ᱥᱟᱱᱟᱢ ᱠᱚ ᱡᱚᱦᱟᱨ ᱜᱮ ᱛᱟᱵᱚᱱ᱾ ᱡᱟᱦᱟᱸᱭ ᱜᱮ ᱟᱨᱦᱚᱸ ᱟᱵᱚ ᱟᱹᱫᱤᱢ ᱡᱟᱹᱛᱤ ᱠᱚ ᱫᱷᱟᱹᱨᱛᱤ ᱯᱩᱨᱤ ᱨᱮᱱᱟᱜ ᱡᱟᱦᱟᱸ ᱠᱚᱬ ᱨᱮᱜᱮ ᱵᱚᱱ ᱛᱟᱦᱮᱸ ᱠᱚᱜ, ᱥᱟᱱᱟᱢ ᱠᱚ ᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ᱾ ᱥᱟᱶᱛᱮ ᱛᱮᱦᱮᱧ ᱟᱨᱦᱚᱸ ᱢᱤᱫᱴᱤᱡ ᱱᱟᱣᱟ ᱴᱚᱯᱤᱠ ᱟᱹᱜᱩ ᱠᱟᱛᱮ ᱟᱯᱮ ᱠᱚ ᱥᱟᱢᱟᱝ ᱛᱮ ᱰᱤᱥᱠᱟᱥᱚᱱ ᱞᱟᱹᱜᱤᱫ ᱛᱮ ᱛᱮᱦᱮᱧ ᱥᱚᱪᱛᱚᱢ ᱪᱚᱭᱛᱚᱱᱭᱚ ᱥᱚᱨᱮᱱ ᱪᱮᱱᱮᱞ ᱨᱮ ᱥᱟᱱᱟᱢ ᱠᱚ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱢᱟ ᱛᱚᱵᱮ ᱵᱚᱭᱦᱟ, ᱛᱮᱦᱮᱧᱟᱜ ᱴᱚᱯᱤᱠ ᱫᱚ ᱡᱟᱣ ᱫᱤᱱ ᱠᱷᱚᱱᱟᱜ ᱫᱚ ᱱᱟᱥᱮ ᱠᱟᱹᱴᱤᱡ ᱵᱷᱮᱜᱟᱨ ᱧᱚᱜᱼᱟ᱾ ᱵᱷᱮᱜᱟᱨ ᱧᱚᱜ ᱢᱮᱱᱫᱚ ᱱᱚᱣᱟ ᱠᱷᱟᱹᱛᱤᱨ ᱡᱮ ᱟᱵᱚ ᱵᱷᱚᱸᱡᱽ ᱫᱤᱥᱚᱢ ᱟᱞᱟᱜᱽ ᱛᱟᱞᱟᱨᱮ ᱟᱵᱚ ᱡᱟᱹᱛᱤ ᱞᱟᱹᱜᱤᱫ, ᱥᱟᱶᱛᱟ ᱞᱟᱹᱜᱤᱫ ᱦᱚᱸ ᱱᱟᱥᱮ ᱢᱤᱫ ᱵᱟᱨ ᱯᱚᱫ ᱜᱟᱞᱚᱪ ᱞᱟᱹᱜᱤᱫ, ᱜᱟᱞᱚᱪ ᱨᱮᱱᱟᱜ ᱩᱭᱦᱟᱹᱨ ᱛᱤᱧ ᱦᱮᱡ ᱮᱱᱟ᱾ ᱜᱟᱞᱚᱪ ᱨᱮᱱᱟᱜ ᱩᱭᱦᱟᱹᱨ ᱫᱚ ᱱᱚᱣᱟ ᱡᱮ ᱢᱤᱢᱤᱫᱴᱤᱡ ᱠᱚᱢᱮᱱᱴ ᱠᱚᱨᱮ ᱦᱤᱡᱩᱜ ᱠᱟᱱᱟ, ᱢᱤᱢᱤᱫᱴᱤᱡ ᱵᱷᱤᱰᱤᱭᱳ ᱠᱚᱨᱮ ᱦᱚᱸᱵᱚᱱ ᱧᱮᱞ ᱜᱮᱭᱟ, ᱟᱵᱚ ᱟᱹᱫᱤᱵᱟᱹᱥᱤ ᱡᱟᱹᱛᱤ, ᱟᱵᱚ ᱟᱹᱫᱤᱵᱟᱹᱥᱤ, ᱟᱵᱚ ᱥᱟᱱᱛᱟᱲ, ᱟᱵᱚ ᱞᱟᱲᱠᱟ, ᱟᱵᱚᱨᱮᱱ ᱢᱟᱞᱦᱮ, ᱟᱵᱚᱨᱮᱱ ᱢᱩᱰᱟᱹ, ᱥᱟᱱᱟᱢ ᱠᱚᱠᱚ ᱢᱮᱱᱟ, ᱟᱵᱚ ᱟᱹᱫᱤᱢ ᱡᱟᱹᱛᱤ ᱫᱚ ᱮᱴᱟᱜ ᱡᱟᱹᱛᱤ ᱠᱚ ᱢᱮᱛᱟ ᱵᱚᱱᱟ, ᱮᱴᱟᱜ ᱡᱟᱹᱛᱤ ᱠᱚ, ᱫᱤᱠᱩ ᱯᱩᱥᱤ ᱠᱚ ᱢᱮᱛᱟ ᱵᱚᱱᱟ, ᱥᱟᱱᱛᱟᱲ ᱫᱚᱠᱚ ᱧᱩᱭᱟ, ᱥᱟᱱᱛᱟᱲ ᱫᱚᱠᱚ ᱵᱩᱞᱩᱜᱼᱟ, ᱢᱟᱱᱮ ᱪᱮᱫ, ᱢᱟᱱᱮ ᱟᱹᱫᱤᱵᱟᱹᱥᱤ ᱢᱟᱱᱮ ᱠᱷᱟᱹᱞᱤ ᱦᱟᱺᱰᱤᱭᱟ ᱯᱤᱭᱚᱱᱛᱤ, ᱦᱟᱺᱰᱤᱭᱟ ᱢᱚᱫᱚ ᱯᱤᱭᱚᱱᱛᱤ, ᱠᱷᱟᱹᱞᱤ ᱛᱟᱝᱠᱚᱨ ᱠᱤᱪᱷᱤ ᱠᱟᱢᱚ ᱱᱟᱦᱤ, ᱠᱷᱟᱹᱞᱤ ᱠᱷᱟᱭᱠᱤ ᱜᱷᱚᱨᱮ ᱥᱩᱭᱛᱤᱵᱮ᱾ ᱱᱚᱣᱟ ᱠᱚ ᱞᱟᱹᱜᱤᱫ ᱛᱮ ᱛᱮᱦᱮᱧ ᱟᱯᱮ ᱠᱚ ᱥᱟᱢᱟᱝ ᱛᱮ ᱤᱧ ᱰᱤᱥᱠᱟᱥᱚᱱ ᱞᱟᱹᱜᱤᱫ ᱦᱮᱡ ᱟᱠᱟᱱᱟ᱾ ᱢᱮᱱᱠᱷᱟᱱ ᱮᱛᱚᱦᱚᱵ ᱨᱮ ᱟᱨᱦᱚᱸᱧ ᱢᱮᱱ ᱠᱟᱜ ᱠᱟᱱᱟ ᱛᱟᱵᱚᱱ, ᱡᱩᱫᱤ ᱰᱤᱥᱠᱟᱥᱚᱱ ᱛᱟᱞᱟᱨᱮ, ᱰᱤᱥᱠᱟᱥᱚᱱ ᱨᱮ ᱡᱩᱫᱤ ᱚᱠᱚᱭᱟᱜ ᱢᱚᱱᱮ ᱨᱮ ᱠᱚᱥᱴᱚᱧ ᱟᱹᱜᱩᱭ ᱠᱷᱟᱱ, ᱚᱱᱟ ᱠᱚ ᱞᱟᱹᱜᱤᱫ ᱫᱚ ᱥᱟᱱᱟᱢ ᱠᱚ ᱴᱷᱮᱱ ᱠᱷᱚᱱ ᱡᱚᱲᱛᱤᱭᱟᱱ ᱛᱮ ᱤᱠᱟᱹᱧ ᱠᱷᱚᱡᱚᱜᱼᱟ᱾ ᱵᱚᱭᱦᱟ ᱠᱚ, ᱟᱹᱰᱤ ᱜᱟᱱ ᱜᱮ ᱵᱚᱱ ᱧᱮᱞ ᱟᱠᱟᱫ ᱜᱮᱭᱟ, ᱟᱹᱰᱤ ᱜᱟᱱ, ᱡᱚᱛᱚ ᱦᱚᱲ ᱜᱮᱵᱚᱱ ᱵᱟᱲᱟᱭ ᱜᱮᱭᱟ, ᱡᱚᱛᱚ ᱦᱚᱲ ᱜᱮᱵᱚᱱ ᱧᱮᱞ ᱟᱠᱟᱫ ᱜᱮᱭᱟ, ᱢᱮᱱᱠᱷᱟᱱ ᱴᱷᱤᱠᱟᱹ ᱟᱠᱟᱫ ᱜᱮᱭᱟ ᱵᱚᱱ ᱥᱟᱱᱛᱟᱲ ᱫᱚ, ᱟᱵᱚ ᱟᱹᱫᱤᱢ ᱡᱟᱹᱛᱤ ᱫᱚ ᱦᱟᱺᱰᱤ ᱫᱚᱵᱚᱱ ᱧᱩᱭ ᱜᱮᱭᱟ᱾ ᱢᱮᱱᱠᱷᱟᱱ ᱜᱩᱨᱩ ᱜᱚᱢᱠᱮ ᱦᱚᱸ ᱢᱮᱱ ᱦᱚᱴᱚ ᱟᱠᱟᱫ ᱜᱮᱭᱟᱭ ᱛᱟᱵᱚ᱾ ᱜᱩᱨᱩ ᱜᱚᱢᱠᱮ ᱦᱚᱸ ᱟᱨ ᱥᱟᱶᱛᱮ ᱟᱵᱚᱨᱮᱱ ᱡᱟᱦᱟᱸ ᱜᱮ ᱢᱚᱦᱟᱯᱩᱨᱩᱥ ᱠᱚᱦᱚᱸ ᱡᱚᱛᱚ ᱜᱮᱠᱚ ᱢᱮᱱ ᱜᱮᱭᱟ, ᱦᱟᱺᱰᱤ ᱧᱩ ᱫᱚ ᱜᱟᱱ ᱞᱮᱠᱷᱟᱱᱮᱢ ᱱᱟᱯᱟᱭ ᱜᱮᱭᱟ, ᱵᱟᱝᱠᱷᱟᱱ ᱫᱚ ᱟᱹᱰᱤ ᱵᱤᱯᱚᱫ ᱜᱮᱭᱟ᱾ ᱡᱟᱦᱟᱸ ᱥᱟᱶᱛᱟ ᱞᱟᱹᱜᱤᱫ, ᱟᱵᱚᱣᱟᱜ ᱩᱯᱨᱩᱢ ᱞᱟᱹᱜᱤᱫ, ᱚᱱᱟ ᱡᱟᱦᱟᱸ ᱪᱮ ᱦᱟᱺᱰᱤ ᱟᱹᱰᱤ ᱡᱳᱨ ᱟᱵᱚᱣᱟᱜ ᱩᱯᱨᱩᱢᱮ ᱠᱷᱟᱴᱚᱭᱟ᱾ ᱦᱟᱺᱰᱤ ᱪᱮᱫ ᱞᱮᱠᱟ ᱩᱯᱨᱩᱢᱮ ᱠᱷᱟᱴᱚᱭᱟ, ᱚᱱᱟ ᱦᱚᱸ ᱢᱤᱫᱴᱤᱡ ᱛᱟᱵᱚ ᱢᱮᱱᱮᱭᱟᱹᱧ᱾ ᱡᱮᱢᱚᱱ ᱟᱵᱚᱣᱟᱜ ᱧᱮᱞ ᱯᱮ ᱛᱟᱵᱚ, ᱡᱟᱦᱟᱱᱟᱜ ᱜᱮ ᱦᱩᱭᱩᱜ, ᱚᱱᱟ ᱫᱚ ᱵᱮᱯᱟᱨ ᱦᱟᱺᱰᱤ ᱵᱤᱥᱚᱭ ᱛᱮᱫᱚ ᱵᱟᱹᱧ ᱢᱮᱱᱮᱜᱼᱟ, ᱚᱱᱟ ᱫᱚ ᱡᱮ ᱡᱟᱦᱟᱨᱟᱜ ᱢᱚᱛᱚ ᱠᱟᱱᱟ, ᱡᱮ ᱡᱟᱦᱟᱨᱟᱜ ᱩᱭᱦᱟᱹᱨ ᱠᱟᱱᱟ ᱱᱟᱜ ᱛᱟᱵᱚ᱾ ᱠᱤᱱᱛᱩ ᱟᱵᱚ ᱥᱚᱢᱟᱡᱽ ᱨᱮ ᱪᱷᱩᱛ ᱨᱮ, ᱪᱷᱟᱹᱴᱭᱟᱹᱨ ᱨᱮ, ᱵᱟᱯᱞᱟ ᱨᱮ, ᱵᱷᱟᱸᱰᱟᱱ ᱨᱮ, ᱥᱟᱱᱟᱢᱟᱜ ᱞᱮᱠᱟᱱ ᱠᱟᱹᱢᱤ ᱠᱟᱡᱽ ᱠᱚᱨᱮ ᱟᱵᱚ ᱦᱟᱺᱰᱤ ᱜᱮ ᱛᱟᱵᱚ ᱞᱟᱹᱠᱛᱤᱭᱟᱱᱟ᱾ ᱢᱮᱱᱠᱷᱟᱱ ᱢᱤᱫ ᱴᱩᱠᱩᱡ ᱦᱟᱺᱰᱤ ᱫᱚ ᱵᱟᱭ ᱞᱟᱹᱠᱛᱤᱭᱟᱱᱟ ᱛᱟᱵᱚ᱾ ᱢᱤᱫ ᱴᱩᱠᱩᱡ ᱦᱟᱺᱰᱤ ᱛᱮᱫᱚ ᱠᱟᱹᱢᱤ ᱵᱟᱵᱚᱱ ᱛᱚᱨᱟᱣᱮᱜᱼᱟ᱾ ᱢᱮᱱᱠᱷᱟᱱ ᱚᱱᱟ ᱠᱚ ᱞᱟᱹᱜᱤᱫ ᱛᱮ ᱟᱹᱰᱤᱜᱟᱱ ᱜᱮ ᱦᱟᱺᱰᱤ ᱞᱟᱜᱟᱣ ᱟᱵᱚᱱ᱾ ᱢᱟᱱᱮ ᱟᱵᱚ ᱢᱟ ᱟᱹᱫᱤᱢ ᱡᱟᱹᱛᱤ ᱟᱨᱦᱚᱸ ᱱᱚᱝᱠᱟᱱᱟ, ᱢᱤᱢᱤᱫᱴᱤᱡ ᱛᱟᱵᱚ ᱦᱟᱺᱰᱤ ᱫᱚ, ᱯᱟᱹᱨᱣᱟᱹ ᱫᱚ ᱡᱟᱦᱟᱸ ᱛᱤᱱᱟᱹᱜ ᱜᱮ ᱩᱠᱩᱨᱮᱢ ᱫᱚᱠᱟᱱ ᱠᱟᱜ, ᱡᱟᱦᱟᱸ ᱛᱤᱱᱟᱹᱜ ᱜᱮ ᱩᱠᱩᱨᱮ ᱛᱟᱦᱮᱸ ᱠᱚᱜ, ᱥᱮᱸᱫᱽᱨᱟ ᱧᱟᱢ ᱠᱟᱛᱮ ᱦᱟᱺᱰᱤ ᱧᱩ ᱫᱚ ᱦᱚᱲ ᱵᱚᱱ, ᱢᱟᱱᱮ ᱦᱟᱺᱰᱤ ᱧᱩ ᱞᱟᱹᱜᱤᱫ ᱛᱮ ᱦᱚᱲ ᱵᱚᱱ ᱥᱮᱴᱮᱨᱚᱜ ᱜᱮᱭᱟ᱾ ᱚᱸᱰᱮ ᱡᱟᱦᱟᱸ ᱞᱮᱠᱟ ᱜᱮ ᱦᱩᱭ ᱠᱚᱜ, ᱢᱮᱱᱠᱷᱟᱱ ᱚᱱᱟ ᱫᱚ ᱵᱟᱠᱷᱟᱱ ᱧᱩ ᱨᱮᱱᱟᱜ ᱫᱚ ᱯᱟᱨᱥᱚᱱᱟᱞ ᱢᱮᱴᱟᱨ ᱠᱟᱱᱟ, ᱚᱱᱟ ᱫᱚ ᱵᱟᱫ ᱠᱟᱜ ᱢᱮ᱾ ᱠᱤᱱᱛᱩ ᱦᱩᱱᱟᱹᱝ ᱟᱵᱚ ᱞᱟᱹᱜᱤᱫ ᱛᱮ ᱤᱧᱟᱹᱜ ᱩᱭᱦᱟᱹᱨ, ᱡᱟᱦᱟᱸ ᱪᱮ ᱢᱟᱱᱮ ᱪᱷᱩᱛ, ᱪᱷᱟᱹᱴᱭᱟᱹᱨ, ᱵᱟᱯᱞᱟ, ᱵᱷᱟᱸᱰᱟᱱ, ᱮᱢᱟᱱ ᱛᱮᱢᱟᱱ ᱡᱟᱦᱟᱸ ᱪᱮ ᱢᱟᱱᱮ ᱟᱵᱚ ᱥᱟᱶᱛᱟ ᱨᱮᱱᱟᱜ ᱠᱟᱹᱢᱤ ᱨᱮ, ᱟᱵᱚᱣᱟᱜ ᱨᱟᱭᱨᱤᱛ ᱨᱮ, ᱟᱵᱚ ᱟᱹᱨᱤᱪᱟᱹᱞᱤ ᱞᱟᱹᱜᱤᱫ ᱛᱮ ᱡᱟᱦᱟᱸ ᱠᱟᱹᱢᱤ ᱦᱩᱭᱩᱜᱼᱟ, ᱚᱱᱟ ᱠᱚ ᱞᱟᱹᱜᱤᱫ ᱛᱮ ᱦᱩᱱᱟᱹᱝ ᱢᱤᱫᱴᱤᱡ ᱱᱟᱥᱮ ᱦᱩᱱᱟᱹᱝ ᱥᱟᱱᱟᱢ ᱠᱚ ᱞᱟᱹᱜᱤᱫ ᱛᱮ ᱰᱤᱥᱠᱟᱥᱚᱱ ᱠᱷᱟᱱ ᱟᱹᱰᱤ ᱱᱟᱯᱟᱭᱚᱜᱼᱟ᱾ ᱪᱮᱫ ᱞᱮᱠᱟᱨᱮ? ᱡᱟᱦᱟᱸ ᱜᱮ ᱤᱧ ᱵᱷᱤᱰᱤᱭᱳ ᱨᱤᱧ ᱟᱹᱜᱩᱭᱮᱫ ᱟᱹᱧ, ᱵᱷᱤᱰᱤᱭᱳ ᱦᱤᱡᱩᱜ ᱠᱟᱱ ᱡᱚᱛᱚ ᱠᱚᱨᱮ ᱯᱨᱟᱭ ᱠᱚᱢᱮᱱᱴ ᱠᱚ ᱦᱤᱡᱩᱜ ᱠᱟᱱᱟ ᱡᱮ ᱵᱟᱝᱟ ᱟᱵᱚ ᱫᱚ ᱵᱩᱞ ᱥᱟᱱᱛᱟᱲ, ᱵᱩᱞ ᱥᱟᱱᱛᱟᱲ ᱟᱯᱮ ᱪᱮᱫ ᱯᱮ ᱪᱤᱠᱟᱹᱭᱟ? ᱵᱚᱭᱦᱟ, ᱥᱟᱱᱛᱟᱲ ᱧᱩᱭᱟᱵᱚᱱ, ᱥᱟᱱᱛᱟᱲ ᱥᱩᱢᱩᱝ ᱫᱚ ᱵᱟᱠᱚ ᱧᱩᱭᱮᱫᱼᱟ, ᱢᱮᱱᱠᱷᱟᱱ ᱡᱚᱛᱚ ᱡᱟᱹᱛᱤ ᱜᱮᱵᱚᱱ ᱧᱩᱭᱮᱫᱼᱟ᱾ ᱢᱮᱱᱠᱷᱟᱱ ᱢᱤᱫ ᱦᱚᱲᱮ ᱵᱩᱞᱩᱜᱼᱟ ᱢᱮᱱᱛᱮ ᱫᱚ ᱟᱵᱚ ᱡᱚᱛᱚ ᱪᱷᱟᱯ ᱮᱠᱫᱚᱢ ᱟᱵᱚ ᱥᱟᱱᱛᱟᱲ ᱡᱟᱹᱛᱤ ᱨᱮ, ᱟᱵᱚ ᱟᱹᱫᱤᱢ ᱡᱟᱹᱛᱤ ᱴᱷᱮᱱ ᱞᱟᱜᱟᱣ ᱟᱠᱟᱱᱟ᱾ ᱪᱮᱫ ᱞᱮᱠᱟᱨᱮ ᱱᱚᱣᱟ ᱫᱚ? ᱦᱮᱞᱮ, ᱤᱧᱟᱹᱜ ᱩᱭᱦᱟᱹᱨ ᱛᱮᱫᱚ ᱵᱚᱭᱦᱟᱧ ᱟᱯᱮ ᱠᱚ ᱥᱟᱢᱟᱝ ᱛᱮ ᱤᱧ ᱦᱤᱡᱩᱜ ᱠᱟᱹᱱᱟᱹᱧ ᱡᱮ ᱤᱧᱟᱹᱜ ᱩᱭᱦᱟᱹᱨ ᱡᱟᱦᱟᱸ ᱢᱮᱱᱟᱜ ᱚᱱᱟᱧ ᱞᱟᱹᱭᱮᱜᱼᱟ᱾ ᱡᱮᱢᱚᱱ ᱦᱩᱱᱟᱹᱝᱚᱜ ᱤᱧ ᱡᱟᱦᱟᱸᱧ ᱩᱭᱦᱟᱹᱨᱟᱹᱧ, ᱥᱮᱫᱟᱭ ᱩᱱᱫᱤᱱ ᱦᱟᱲᱟᱢ ᱦᱚᱲ ᱠᱚ ᱥᱟᱞᱟᱜ ᱤᱧ ᱟᱞᱳᱪᱚᱱᱟᱭ ᱛᱟᱦᱮᱱ, ᱰᱤᱥᱠᱟᱥᱚᱱ ᱛᱟᱦᱮᱱᱚᱜ ᱤᱧ, ᱟᱪᱪᱷᱟ ᱦᱟᱲᱟᱢ ᱵᱟᱠᱚ ᱦᱩᱱᱟᱹᱝᱚᱜ, ᱟᱵᱚ ᱢᱟ ᱡᱟᱦᱟᱱᱟᱜ ᱨᱮᱜᱮ ᱛᱟᱵᱚ ᱦᱟᱺᱰᱤ ᱜᱮ ᱞᱟᱹᱠᱛᱤᱭᱟᱱᱟ᱾ ᱟᱪᱪᱷᱟ, ᱦᱟᱺᱰᱤ ᱫᱚ ᱟᱵᱚ ᱫᱚ ᱢᱤᱫ ᱦᱚᱲ ᱟᱹᱛᱩ ᱨᱮᱵᱚᱱ ᱵᱟᱯᱞᱟᱜ ᱟᱵᱚᱱ, ᱵᱷᱟᱸᱰᱟᱱᱚᱜ ᱟᱵᱚᱱ, ᱪᱷᱩᱛ ᱪᱷᱟᱹᱴᱭᱟᱹᱨ ᱨᱮ ᱟᱵᱚ ᱚᱠᱟ ᱞᱮᱠᱟᱨᱮ ᱟᱵᱚᱭᱤᱡ ᱦᱚᱲ ᱠᱚᱢ ᱠᱷᱚᱨᱪᱚ ᱛᱮ ᱱᱟᱯᱟᱭ ᱛᱮᱵᱚᱱ ᱯᱟᱨᱚᱢᱮ ᱞᱟᱹᱜᱤᱫ ᱛᱮ ᱟᱵᱚ ᱚᱱᱟ ᱡᱚᱛᱚ ᱦᱚᱲᱟᱜ ᱜᱚᱲᱚ ᱥᱚᱯᱚᱦᱚᱫ ᱵᱚᱱ ᱮᱢᱟᱭ ᱠᱟᱱᱟ᱾ ᱢᱮᱱᱠᱷᱟᱱ ᱚᱱᱟ ᱛᱟᱞᱟᱨᱮ ᱦᱩᱱᱟᱹᱝᱚᱜ ᱡᱩᱫᱤ ᱡᱟᱦᱟᱸ ᱟᱵᱚ ᱢᱟᱵᱚᱱ ᱫᱚᱦᱚᱭᱟ ᱦᱟᱺᱰᱤ ᱠᱚ, ᱚᱱᱮ ᱚᱱᱠᱟ ᱵᱚᱸᱜᱟᱭ ᱦᱟᱺᱰᱤ ᱛᱟᱭ, ᱡᱟᱦᱟᱸᱭ ᱦᱟᱺᱰᱤ ᱛᱟᱭ, ᱟᱵᱚ ᱢᱟ ᱛᱟᱵᱚᱱ ᱱᱤᱦᱟᱹᱛ ᱢᱚᱬᱮ ᱯᱟᱹᱭᱞᱟᱹ ᱦᱟᱺᱰᱤ ᱜᱮᱵᱚᱱ ᱫᱚᱦᱚᱭᱟ᱾ ᱚᱱᱟ ᱫᱚ ᱵᱚᱸᱜᱟᱭ ᱞᱟᱹᱭ ᱟᱹᱜᱤᱱ ᱛᱟᱭ, ᱟᱨ ᱡᱟᱦᱟᱱ ᱞᱟᱹᱠᱛᱤ ᱨᱮᱜᱮ ᱟᱵᱚ ᱫᱚ ᱢᱚᱬᱮ ᱯᱟᱹᱭᱞᱟᱹ ᱦᱟᱺᱰᱤ ᱜᱮ ᱱᱟᱜ, ᱢᱤᱫ ᱴᱩᱠᱩᱡ ᱦᱟᱺᱰᱤ ᱢᱟᱱᱮ ᱫᱚ ᱢᱚᱬᱮ ᱯᱟᱹᱭᱞᱟᱹ ᱦᱟᱺᱰᱤ ᱜᱮ ᱵᱩᱡᱷᱟᱹᱜᱼᱟ᱾ ᱦᱮᱞᱮ, ᱡᱩᱫᱤ ᱢᱮᱱ ᱚᱱᱠᱟ ᱵᱟᱯᱞᱟ ᱨᱮ ᱛᱟᱭ, ᱵᱷᱟᱸᱰᱟᱱ ᱨᱮ ᱛᱟᱭ, ᱢᱤᱫᱴᱤᱡ ᱚᱲᱟᱜ ᱨᱮ ᱡᱩᱫᱤ ᱠᱚᱢ ᱨᱮ 10 ᱴᱩᱠᱩᱡ ᱮ ᱫᱚᱦᱚᱭᱟ, 10 ᱠᱷᱚᱱᱟᱜ 15 ᱴᱩᱠᱩᱡ ᱛᱟᱠᱚ ᱵᱟᱯᱞᱟ ᱨᱮ ᱵᱷᱟᱸᱰᱟᱱ ᱨᱮ ᱦᱟᱺᱰᱤ ᱞᱟᱹᱠᱛᱤᱜ ᱠᱟᱱᱟ᱾ ᱦᱮᱞᱮ, ᱚᱱᱟ ᱦᱟᱺᱰᱤ ᱜᱮ ᱦᱩᱱᱟᱹᱝ ᱤᱧᱟᱹᱜ ᱩᱭᱦᱟᱹᱨ ᱛᱮᱫᱚ ᱡᱩᱫᱤ ᱢᱚᱬᱮ ᱯᱟᱹᱭᱞᱟᱹ ᱠᱟᱛᱮ ᱦᱟᱺᱰᱤ ᱵᱚᱱ ᱫᱚᱦᱚᱭᱟ, ᱡᱩᱫᱤ 10 ᱴᱩᱠᱩᱡ ᱦᱟᱺᱰᱤ ᱠᱷᱟᱱ ᱦᱩᱭᱩᱜ ᱠᱟᱱᱟ 50 ᱯᱟᱹᱭᱞᱟᱹ ᱨᱮᱱᱟᱜ, 50 ᱯᱟᱹᱭᱞᱟᱹ ᱪᱟᱣᱞᱮ ᱨᱮᱱᱟᱜ ᱦᱟᱺᱰᱤ ᱦᱩᱭᱱᱟ᱾ ᱡᱩᱫᱤ 15 ᱯᱟᱹᱭᱞᱟᱹᱭ ᱫᱚᱦᱚᱭᱮᱜᱼᱟ, ᱮᱱᱠᱷᱟᱱ 75 ᱯᱟᱹᱭᱞᱟᱹ ᱨᱮᱱᱟᱜ, 75 ᱯᱟᱹᱭᱞᱟᱹ ᱪᱟᱣᱞᱮ ᱫᱚ ᱠᱷᱟᱹᱞᱤ ᱦᱟᱺᱰᱤ ᱨᱮᱜᱮ ᱛᱟᱵᱚ ᱪᱟᱵᱟᱭᱮᱱᱟ᱾ ᱦᱮᱞᱮ, ᱢᱮᱱᱠᱷᱟᱱ ᱚᱱᱟ ᱡᱚᱛᱚ ᱦᱟᱺᱰᱤ ᱢᱟᱛᱚ ᱛᱟᱵᱚ ᱠᱟᱹᱢᱤ ᱨᱮ ᱵᱟᱭ ᱞᱟᱜᱟᱣ ᱪᱟᱵᱟᱜ ᱠᱟᱱᱟ, ᱪᱮ ᱡᱚᱛᱚ ᱦᱟᱺᱰᱤ ᱢᱟ ᱵᱚᱸᱜᱟ ᱨᱮ ᱵᱟᱭ ᱞᱟᱜᱟᱜ ᱠᱟᱱᱟ᱾ ᱡᱟᱦᱟᱸᱭ ᱵᱚᱸᱜᱟ ᱦᱚᱸᱵᱚᱱ ᱵᱚᱸᱜᱟᱭ ᱨᱮᱦᱚᱸ, ᱢᱚᱬᱮ ᱯᱟᱹᱭᱞᱟᱹ ᱵᱚᱱ ᱫᱚᱦᱚ ᱠᱟᱜ ᱨᱮᱦᱚᱸ ᱪᱟᱣᱞᱮ ᱨᱮᱱᱟᱜ, ᱢᱟᱱᱮ ᱦᱟᱺᱰᱤ ᱫᱚ ᱚᱠᱟᱨᱮ ᱢᱤᱫ ᱵᱟᱹᱴᱤ ᱦᱟᱺᱰᱤ ᱦᱚᱸ ᱵᱟᱵᱚᱱ ᱵᱚᱸᱜᱟᱭᱟ᱾ ᱢᱮᱱᱠᱷᱟᱱ ᱚᱱᱟ ᱠᱷᱟᱹᱛᱤᱨ ᱜᱮ ᱦᱩᱱᱟᱹᱝ ᱤᱧᱟᱹᱜ ᱩᱭᱦᱟᱹᱨ ᱫᱚ, ᱡᱮᱦᱮᱛᱩ ᱟᱵᱚᱨᱮᱱ ᱦᱚᱲ ᱨᱮᱸᱜᱮᱡ ᱚᱨᱮᱡ ᱡᱚᱛᱚ ᱞᱮᱠᱟ ᱜᱮ ᱢᱮᱱᱟᱜ ᱟᱠᱟᱫ ᱵᱚᱱᱟ ᱟᱹᱛᱩ ᱫᱤᱥᱚᱢ ᱨᱮ, ᱡᱚᱛᱚ ᱦᱚᱲ ᱵᱟᱵᱚᱱ ᱥᱚᱢᱟᱱᱟ᱾ ᱡᱚᱛᱚ ᱦᱚᱲ ᱡᱩᱫᱤ ᱵᱟᱝᱵᱚᱱ ᱥᱚᱢᱟᱱᱟ, ᱡᱚᱛᱚ ᱦᱚᱲᱟᱜ ᱦᱩᱱᱟᱹᱝ ᱱᱟᱯᱟᱭᱚᱜ ᱞᱟᱹᱜᱤᱫ ᱦᱩᱱᱟᱹᱝ ᱢᱤᱫᱴᱤᱡ, ᱢᱟᱱᱮ, ᱩᱱᱟᱹᱜ ᱵᱟᱝ ᱠᱟᱛᱮ, ᱤᱧᱟᱹᱜ ᱩᱭᱦᱟᱹᱨ ᱛᱮᱫᱚ ᱦᱩᱱᱟᱹᱝ ᱦᱚᱸ ᱦᱩᱭᱩᱜ, ᱢᱚᱬᱮ ᱯᱟᱹᱭᱞᱟᱹ ᱵᱟᱝ ᱠᱟᱛᱮ ᱴᱩᱠᱩᱡ ᱫᱚ 10 ᱴᱩᱠᱩᱡ ᱜᱮ ᱦᱩᱭᱩᱜ ᱢᱟ ᱪᱮ 15 ᱴᱩᱠᱩᱡ ᱜᱮ ᱦᱩᱭᱩᱜ ᱢᱟ, ᱠᱤᱱᱛᱩ ᱡᱩᱫᱤ ᱦᱩᱱᱟᱹᱝ ᱢᱚᱬᱮ ᱯᱟᱹᱭᱞᱟᱹ ᱡᱟᱭᱜᱟ ᱨᱮ ᱢᱤᱫ ᱯᱟᱹᱭᱞᱟᱹ ᱠᱟᱛᱮ ᱦᱩᱱᱟᱹᱝ ᱦᱟᱺᱰᱤ ᱡᱩᱫᱤ ᱦᱩᱭᱩᱜ ᱠᱟᱱ ᱛᱟᱵᱚ, ᱪᱮᱫ ᱠᱷᱟᱨᱟᱯ ᱦᱩᱭᱩᱜᱼᱟ ᱪᱮ ᱦᱩᱱᱟᱹᱝ? ᱡᱩᱫᱤ ᱟᱵᱚ ᱧᱮᱞ ᱯᱮ, ᱱᱚᱜᱼᱚ ᱱᱚᱝᱠᱟ ᱠᱷᱟᱹᱛᱤᱨ ᱵᱚᱱ, ᱡᱟᱦᱟᱸ ᱪᱮᱫ ᱵᱚᱱ ᱢᱮᱱᱟ, ᱪᱷᱟᱹᱛᱤᱠ ᱠᱚᱠᱚ ᱢᱮᱱᱟ, ᱵᱟ ᱡᱟᱦᱟᱸ ᱟᱹᱛᱩ ᱨᱮ ᱮᱴᱟᱜ ᱡᱟᱹᱛᱤ ᱠᱚᱠᱚ ᱢᱮᱥᱟ ᱠᱚᱜᱼᱟ ᱠᱚ, ᱢᱟᱱᱮ ᱢᱮᱥᱟ ᱥᱩᱭᱟᱹ ᱵᱚᱱ ᱛᱟᱦᱮᱸ ᱠᱚᱜᱼᱟ, ᱫᱤᱠᱩ ᱥᱟᱞᱟᱜ ᱠᱚ, ᱪᱷᱟᱹᱛᱤᱠ ᱯᱟᱴᱷᱚᱠ ᱮᱢᱟᱱ ᱛᱮᱢᱟᱱ ᱡᱟᱦᱟᱸ ᱥᱟᱞᱟᱜ ᱢᱮᱥᱟ ᱛᱟᱵᱚᱱ, ᱩᱱᱠᱩ ᱠᱚ ᱢᱮᱱᱟ, ᱚᱠᱟᱨᱮ ᱵᱟᱯᱞᱟᱭᱮᱱ ᱠᱷᱟᱱ, ᱵᱷᱟᱸᱰᱟᱱ ᱮᱱ ᱠᱷᱟᱱ, ᱥᱟᱱᱛᱟᱲ ᱮᱠᱫᱚᱢ ᱠᱷᱟᱹᱞᱤ ᱦᱟᱺᱰᱤ ᱧᱩ ᱠᱟᱛᱮ ᱠᱚ ᱜᱚᱞᱴᱟᱣ ᱠᱚᱜᱼᱟ, ᱡᱟᱦᱟᱸ ᱨᱮᱜᱮ ᱠᱚ, ᱡᱟᱦᱟᱱᱟᱜ ᱜᱮ᱾ ᱱᱚᱣᱟ ᱫᱚ ᱵᱚᱭᱦᱟ ᱨᱤᱭᱮᱞ ᱠᱟᱛᱷᱟ ᱠᱟᱱᱟ, ᱟᱞᱚᱵᱚᱱ ᱟᱹᱲᱤᱥᱚᱜ ᱢᱟ᱾ ᱡᱚᱛᱚ ᱦᱚᱲ ᱜᱮ, ᱪᱤᱠᱟᱹᱛᱮ ᱤᱧ ᱦᱚᱸᱧ ᱥᱟᱱᱛᱟᱲ ᱠᱟᱱ ᱜᱮᱭᱟ, ᱤᱧ ᱦᱚᱸᱧ ᱢᱮᱱᱮᱫ ᱜᱤᱭᱟᱹᱧ, ᱚᱱᱟ ᱨᱮᱫᱚ ᱤᱧ ᱦᱚᱸᱧ ᱞᱮᱠᱷᱟ ᱟᱠᱟᱱ ᱜᱮᱭᱟ᱾ ᱪᱤᱠᱟᱹᱛᱮ ᱤᱧ ᱦᱚᱸᱠᱚ ᱢᱤᱛᱟᱹᱧ ᱜᱮᱭᱟ, ᱟᱯᱮ ᱥᱟᱱᱛᱟᱲ ᱢᱟ, ᱟᱯᱮ ᱢᱟ ᱧᱩ ᱨᱮᱜᱮ ᱯᱮ ᱛᱟᱦᱮᱸ ᱠᱚᱜ᱾ ᱤᱧ ᱦᱟᱺᱰᱤ ᱵᱟᱹᱧ ᱧᱩᱭᱟ, ᱛᱚᱵᱮ ᱨᱮᱦᱚᱸ ᱤᱧ ᱠᱚ ᱢᱤᱛᱟᱹᱧᱟ, ᱟᱯᱮ ᱥᱟᱱᱛᱟᱲ ᱫᱚ ᱦᱟᱺᱰᱤ ᱧᱩ ᱠᱟᱛᱮ ᱜᱮ, ᱧᱩ ᱨᱮᱜᱮ ᱯᱮ ᱛᱟᱦᱮᱸ ᱠᱚᱜᱼᱟ᱾ ᱦᱮᱞᱮ, ᱱᱚᱜᱼᱚ ᱱᱟ ᱪᱷᱟᱯ ᱥᱟᱦᱟᱭ ᱞᱟᱹᱜᱤᱫ ᱠᱷᱟᱹᱛᱤᱨ ᱤᱧᱟᱹᱜ ᱩᱭᱦᱟᱹᱨ ᱫᱚ ᱦᱩᱱᱟᱹᱝᱚᱜ, ᱵᱟᱯᱞᱟ ᱨᱮ ᱛᱟᱭ, ᱵᱷᱟᱸᱰᱟᱱ ᱨᱮ ᱛᱟᱭ, 10 ᱴᱩᱠᱩᱡ ᱛᱟᱭ, 15 ᱴᱩᱠᱩᱡ ᱛᱟᱭ, ᱡᱟᱦᱟᱸ ᱛᱤᱱᱟᱹᱜ ᱜᱮ ᱞᱟᱹᱠᱛᱤ ᱨᱮᱦᱚᱸ, ᱡᱟᱦᱟᱱᱟᱜ ᱞᱟᱹᱠᱛᱤ ᱞᱟᱹᱜᱤᱫ ᱜᱮ ᱦᱟᱺᱰᱤ ᱚᱰᱚᱠ ᱢᱟ, ᱴᱩᱠᱩᱡ ᱚᱰᱚᱠ ᱢᱟ, ᱠᱤᱱᱛᱩ ᱦᱩᱱᱟᱹᱝᱚᱜ ᱢᱚᱬᱮ ᱯᱟᱹᱭᱞᱟᱹ ᱡᱟᱭᱜᱟ ᱨᱮ ᱢᱤᱢᱤᱫ ᱯᱟᱹᱭᱞᱟᱹ ᱵᱚᱱ ᱫᱚᱦᱚᱭ ᱠᱷᱟᱱ ᱦᱩᱱᱟᱹᱝ ᱪᱮᱫ ᱞᱮᱠᱟ ᱦᱩᱭᱩᱜᱼᱟ? ᱱᱚᱣᱟ ᱨᱮᱱᱟᱜ ᱫᱚ ᱤᱧ ᱫᱚ ᱛᱟᱵᱚ ᱟᱯᱮ ᱠᱚ ᱥᱟᱢᱱᱟ ᱛᱮ ᱰᱤᱥᱠᱟᱥᱚᱱ ᱞᱟᱹᱜᱤᱫ ᱛᱤᱧ ᱟᱹᱜᱩ ᱟᱠᱟᱫᱟᱹᱧ, ᱢᱮᱱᱠᱷᱟᱱ ᱵᱩᱜᱤ ᱟᱨ ᱵᱟᱹᱲᱤᱡ ᱫᱚ ᱡᱚᱛᱚ ᱦᱚᱲ ᱛᱮᱜᱮ ᱵᱚᱱ ᱛᱩᱞᱟᱹ ᱵᱟᱵᱞᱟᱭᱟ᱾ ᱤᱧᱟᱹᱜ ᱱᱚᱣᱟ ᱢᱮᱱ ᱫᱚ ᱡᱮᱢᱚᱱ ᱠᱷᱟᱨᱟᱯ ᱟᱠᱟᱨ ᱛᱮᱫᱚ ᱟᱞᱚᱵᱚᱱ ᱤᱫᱤ ᱢᱟ, ᱱᱚᱣᱟ ᱫᱚ ᱢᱤᱫᱴᱤᱡ ᱡᱟᱥᱴ ᱢᱤᱫ ᱰᱤᱥᱠᱟᱥᱚᱱ ᱤᱧ ᱫᱩᱧ ᱢᱮᱛᱟ ᱯᱮ ᱠᱟᱱᱟ ᱛᱟᱵᱚ ᱵᱚᱭᱦᱟ᱾ ᱢᱟᱲᱟᱝ ᱠᱷᱚᱱᱟᱜ ᱤᱧ ᱢᱮᱱ ᱟᱠᱟᱫ, ᱱᱚᱣᱟ ᱫᱚ ᱠᱷᱟᱹᱞᱤ ᱚᱱᱞᱤ ᱰᱤᱥᱠᱟᱥᱚᱱ ᱜᱮ, ᱡᱮᱢᱚᱱ ᱠᱷᱟᱨᱟᱯ ᱟᱠᱟᱨ ᱛᱮᱫᱚ ᱟᱞᱚᱵᱚᱱ ᱤᱫᱤ ᱢᱟ, ᱟᱨ ᱤᱧᱟᱹᱜ ᱠᱚᱫᱚᱨᱛᱷᱚ ᱫᱚ ᱟᱞᱚᱵᱚᱱ ᱠᱚᱫᱚᱨᱛᱷᱚᱭ ᱢᱟ, ᱤᱧᱟᱹᱜ ᱱᱚᱣᱟ ᱨᱮᱱᱟᱜ ᱚᱨᱛᱷᱚ ᱨᱮᱱᱟᱜ ᱚᱨᱛᱷᱚ ᱫᱚ ᱚᱱᱚᱨᱛᱷᱚ ᱟᱞᱚᱵᱚᱱ ᱠᱚᱨᱟᱣ ᱢᱟ᱾ ᱵᱮᱥᱚᱜ ᱠᱷᱟᱱ ᱢᱟ ᱱᱟᱯᱟᱭ ᱜᱮ, ᱵᱟᱹᱲᱤᱡᱚᱜ ᱠᱷᱟᱱ ᱦᱚᱸ ᱡᱮᱢᱚᱱ ᱦᱟᱱᱠᱟ ᱱᱟᱝᱠᱟ ᱵᱷᱚᱸᱰ ᱥᱚᱸᱰ ᱫᱚ ᱡᱮᱢᱚᱱ ᱟᱞᱚᱵᱚᱱ ᱢᱮᱱ ᱢᱟ᱾ ᱡᱮᱦᱮᱛᱩ ᱜᱩᱨᱩ ᱜᱚᱢᱠᱮ ᱦᱚᱸ ᱢᱮᱱ ᱟᱠᱟᱫ ᱜᱮᱭᱟᱭ, ᱚᱱᱮ ᱢᱮᱱ ᱠᱟᱫᱟᱭ, ᱜᱩᱨᱩ ᱜᱚᱢᱠᱮ ᱦᱚᱸ ᱟᱹᱰᱤ ᱜᱟᱱ ᱜᱮ ᱚᱱᱠᱟ ᱞᱟᱠᱪᱟᱨ ᱥᱮᱱ ᱠᱚ ᱮᱢᱟᱱ ᱠᱚᱠᱚ ᱢᱮᱱ ᱟᱠᱟᱫ ᱨᱮᱦᱚᱸ, ᱫᱷᱚᱨᱚᱢ ᱨᱮᱱᱟᱜ ᱦᱟᱺᱰᱤ ᱧᱩ ᱫᱚᱵᱚᱱ ᱧᱩᱭ ᱜᱮ, ᱫᱷᱚᱨᱚᱢ ᱨᱮᱭᱟᱜ ᱦᱟᱺᱰᱤ ᱧᱩ ᱫᱚᱵᱚᱱ ᱧᱩᱭ ᱜᱮ, ᱟᱹᱛᱷᱟᱹᱲᱤ ᱧᱩ ᱫᱚ ᱢᱮᱱᱠᱷᱟᱱ ᱵᱟᱝᱜᱮ ᱵᱩᱜᱤᱭᱟ᱾ ᱫᱷᱚᱨᱚᱢ ᱨᱮᱱᱟᱜ ᱦᱟᱺᱰᱤ ᱧᱩ ᱫᱚᱵᱚᱱ ᱧᱩᱭ ᱜᱮ, ᱢᱮᱱᱠᱷᱟᱱ ᱟᱹᱛᱷᱟᱹᱲᱤ ᱧᱩ ᱫᱚ ᱵᱟᱝᱜᱮ ᱵᱩᱜᱤᱭᱟ᱾ ᱡᱟᱦᱟᱸ ᱪᱮᱠᱚ ᱢᱮᱱ ᱟᱠᱟᱫᱼᱟ, ᱫᱷᱚᱨᱚᱢ ᱨᱮᱱᱟᱜ ᱠᱟᱱᱟ ᱛᱟᱵᱚ ᱦᱟᱺᱰᱤ, ᱟᱵᱚ ᱫᱷᱚᱨᱚᱢ ᱠᱟᱹᱢᱤ ᱨᱮᱵᱚᱱ ᱵᱮᱵᱚᱦᱟᱨᱟ, ᱢᱮᱱᱠᱷᱟᱱ ᱚᱱᱟ ᱡᱤᱱᱤᱥ ᱫᱚ ᱪᱮᱫᱟᱜ ᱟᱹᱛᱷᱟᱹᱲᱤ ᱵᱚᱱ ᱵᱮᱵᱚᱦᱟᱨᱟ? ᱚᱱᱟ ᱫᱚ ᱢᱤᱫᱴᱤᱡ ᱪᱷᱟᱹᱛᱤᱠ ᱠᱚ ᱞᱟᱹᱜᱤᱫ ᱛᱮᱢᱟ ᱚᱱᱟ ᱢᱟ ᱟᱹᱰᱤ ᱢᱟᱨᱟᱝ ᱯᱚᱵᱤᱛᱨᱚ ᱡᱤᱱᱤᱥ ᱠᱟᱱᱟ, ᱛᱤᱱᱟᱹᱜ ᱯᱩण्य ᱡᱤᱱᱤᱥ ᱠᱟᱱᱟ᱾ ᱚᱱᱟ ᱫᱚ ᱟᱵᱚ ᱵᱷᱳᱜᱽ ᱠᱟᱱᱟ᱾ ᱠᱟᱹᱴᱤᱡ ᱠᱟᱹᱴᱤᱡ ᱧᱩ ᱠᱷᱟᱱ ᱫᱚ ᱡᱚᱛᱚ ᱦᱚᱲ ᱜᱮ ᱱᱟᱯᱟᱭ ᱜᱮᱭᱟ, ᱢᱮᱱᱠᱷᱟᱱ ᱟᱵᱚ ᱫᱚ ᱟᱹᱛᱷᱟᱹᱲᱤ ᱵᱚᱱ ᱧᱩᱭᱮᱫᱼᱟ᱾ ᱚᱱᱟ ᱫᱚ ᱢᱮᱱᱠᱷᱟᱱ ᱠᱟᱛᱷᱟ ᱢᱤᱫ ᱯᱷᱩᱲᱩᱜ ᱡᱟᱭᱜᱟ ᱨᱮ ᱟᱵᱚ ᱫᱚ 10 ᱯᱷᱩᱲᱩᱜ ᱦᱚᱸ ᱢᱤᱫ ᱦᱚᱲᱮ ᱧᱩᱭᱮᱫᱼᱟ᱾ ᱥᱟᱶᱛᱮ ᱡᱤᱣᱤ ᱨᱮ ᱦᱚᱲᱢᱚ ᱨᱮ ᱵᱮᱥ ᱞᱮᱠᱟᱭ ᱠᱟᱹᱢᱤ, ᱡᱤᱣᱤ ᱨᱮ ᱦᱚᱲᱢᱚ ᱨᱮ ᱵᱮᱥ ᱞᱮᱠᱟᱭ ᱠᱟᱹᱢᱤ, ᱪᱚᱠᱷᱟ ᱡᱟᱹᱱᱤ ᱨᱟᱱ ᱞᱮᱠᱟ ᱧᱩ ᱜᱮᱵᱚᱱ ᱧᱩᱭᱟ᱾ ᱩᱭᱦᱟᱹᱨ ᱢᱟ ᱵᱚᱭᱦᱟ ᱛᱟᱵᱚ, ᱡᱤᱣᱤ ᱨᱮ ᱦᱚᱲᱢᱚ ᱨᱮ ᱵᱮᱥ ᱞᱮᱠᱟᱭ ᱠᱟᱹᱢᱤ, ᱪᱚᱠᱷᱟ ᱡᱟᱹᱱᱤ ᱨᱟᱱ ᱞᱮᱠᱟ ᱧᱩ ᱜᱮᱵᱚᱱ ᱧᱩᱭᱟ᱾ ᱪᱚᱠᱷᱟ ᱡᱟᱹᱱᱤ ᱦᱩᱱᱟᱹᱝ ᱵᱚᱱ ᱧᱩᱭ ᱠᱷᱟᱱ ᱪᱮᱫ ᱚᱥᱩᱵᱤᱫᱷᱟ ᱦᱚᱸ ᱛᱟᱵᱚ ᱵᱟᱭ ᱦᱩᱭᱩᱜᱼᱟ᱾ ᱡᱟᱦᱟᱸ ᱪᱮ ᱢᱟᱱᱮ ᱟᱵᱚ ᱦᱚᱲ ᱠᱚ ᱢᱮᱛᱟ ᱵᱚᱱᱟ, ᱪᱷᱟᱹᱛᱤᱠ ᱯᱟᱴᱷᱚᱠ ᱠᱚ ᱢᱮᱛᱟ ᱵᱚᱱᱟ, ᱫᱤᱠᱩ ᱠᱚᱠᱚ ᱢᱮᱛᱟ ᱵᱚᱱᱟ, ᱥᱟᱱᱛᱟᱲ ᱫᱚ ᱵᱩᱞ, ᱚᱱᱮ ᱚᱱᱟ ᱠᱷᱚᱱᱟᱜ ᱦᱩᱱᱟᱹᱝ ᱵᱚᱱ ᱵᱟᱧᱪᱟᱣᱟ᱾ ᱵᱩᱞ ᱥᱟᱱᱛᱟᱲ, ᱵᱩᱞ ᱢᱟᱹᱡᱷᱤ, ᱮ ᱥᱟᱞᱟ ᱢᱟᱛᱟᱲ ᱢᱟᱹᱡᱷᱤ, ᱚᱱᱟ ᱨᱚᱲ ᱠᱷᱚᱱᱟᱜ ᱛᱚᱵᱚᱱ ᱵᱟᱧᱪᱟᱣᱟ᱾ ᱡᱚᱛᱚ ᱦᱚᱲ ᱫᱚ ᱵᱟᱠᱚ ᱧᱩᱭᱮᱫᱼᱟ ᱛᱟᱵᱚ᱾ ᱤᱧ ᱵᱟᱹᱧ ᱧᱩᱭ ᱨᱮᱦᱚᱸ ᱤᱧ ᱦᱚᱸ ᱢᱟᱛᱟᱞ ᱨᱮᱜᱮ ᱠᱚ ᱞᱮᱠᱷᱟᱧ ᱠᱟᱱᱟ᱾ ᱤᱧ ᱦᱚᱸ ᱟᱹᱫᱤᱢ ᱡᱟᱹᱛᱤ ᱠᱟᱹᱱᱟᱹᱧ, ᱡᱮᱦᱮᱛᱩ ᱥᱟᱱᱛᱟᱲ ᱠᱟᱹᱱᱟᱹᱧ, ᱤᱧᱟᱹᱜ ᱩᱯᱨᱩᱢ ᱦᱚᱸᱛᱤᱧ ᱥᱟᱱᱛᱟᱲ ᱠᱟᱱᱟ᱾ ᱡᱟᱦᱟᱸ ᱛᱤᱱᱟᱹᱜ ᱪᱷᱟᱹᱛᱤᱠ ᱜᱟᱫᱮᱞ ᱨᱮᱜᱤᱧ ᱛᱟᱦᱮᱱ ᱨᱮᱦᱚᱸ ᱥᱟᱱᱛᱟᱲ ᱛᱤᱧ ᱨᱚᱲ ᱞᱮᱠᱷᱟᱱ ᱟᱹᱰᱤ ᱜᱚᱨᱵᱚ ᱵᱩᱡᱷᱟᱹᱜᱼᱟ᱾ ᱱᱤᱛᱚᱜ ᱢᱟ ᱟᱨᱦᱚᱸ ᱜᱚᱨᱵᱚ ᱵᱩᱡᱷᱟᱹᱜᱼᱟ᱾ ᱩᱭᱦᱟᱹᱨ ᱯᱮ ᱛᱟᱵᱚ, ᱡᱚᱛᱚ ᱠᱷᱚᱱᱟᱜ ᱵᱷᱟᱨᱚᱛ ᱨᱮᱱᱟᱜ ᱮᱛᱚᱦᱚᱵ ᱦᱚᱲ, ᱯᱨᱚᱛᱷᱚᱢ ᱱᱟᱜᱚᱨᱤᱠ ᱥᱮᱴᱮᱨ ᱟᱠᱟᱱᱟᱭ ᱛᱟᱵᱚ ᱨᱟᱥᱴᱨᱚᱯᱚᱛᱤ᱾ ᱚᱱᱠᱟᱱ ᱡᱟᱭᱜᱟ ᱨᱮ ᱟᱵᱚᱱ ᱥᱮᱴᱮᱨ ᱠᱟᱛᱮ ᱦᱚᱸ ᱡᱩᱫᱤ ᱟᱵᱚ ᱱᱤᱛᱚᱜ ᱵᱟᱝᱵᱚᱱ ᱪᱮᱛᱱᱟᱜᱼᱟ, ᱮᱱᱠᱷᱟᱱ ᱚᱠᱚᱭ ᱟᱫᱚ ᱟᱵᱚ ᱠᱷᱚᱱᱟᱜ, ᱚᱱᱮ ᱚᱱᱠᱟ ᱱᱤᱛᱚᱜ ᱱᱩᱱᱟᱹᱜ ᱢᱟᱨᱟᱝ ᱡᱟᱭᱜᱟ ᱥᱮᱴᱮᱨ ᱠᱟᱛᱮ ᱦᱚᱸ ᱡᱩᱫᱤ ᱟᱵᱚ ᱵᱟᱝᱵᱚᱱ ᱪᱮᱛᱟᱜᱼᱟ, ᱵᱟᱝᱵᱚᱱ ᱟᱹᱨᱩᱭᱟ, ᱵᱟᱝᱵᱚᱱ ᱯᱷᱮᱨᱟᱜᱼᱟ, ᱮᱱᱠᱷᱟᱱ ᱟᱫᱚ ᱚᱠᱚᱭ ᱪᱮᱫ ᱮ ᱪᱮᱠᱟ ᱵᱚᱱᱟ? ᱚᱸᱰᱮ ᱠᱷᱚᱱᱟᱜ ᱟᱨ ᱫᱩᱨᱵᱷᱟᱜᱽᱭᱚ ᱨᱮᱱᱟᱜ ᱵᱤᱥᱚᱭ ᱪᱮᱫ ᱦᱚᱸ ᱵᱟᱝᱜᱮ ᱦᱩᱭ ᱫᱟᱲᱮᱭᱟᱜᱼᱟ᱾ ᱱᱤᱛᱚᱜ ᱫᱚ ᱤᱧᱟᱹᱜ ᱢᱮᱱ ᱫᱚ, ᱟᱹᱛᱩ ᱫᱤᱥᱚᱢ ᱠᱚᱨᱮ ᱦᱚᱸ ᱡᱮᱢᱚᱱ ᱜᱤᱫᱽᱨᱟᱹ ᱠᱚ ᱥᱟᱶᱛᱮ ᱚᱱᱟ ᱞᱟᱹᱜᱤᱫ ᱛᱮ ᱚᱞ ᱯᱟᱲᱦᱟᱣ ᱨᱮ ᱞᱟᱹᱜᱤᱫ ᱥᱮᱬᱟ ᱞᱟᱹᱜᱤᱫ ᱵᱚᱱ ᱠᱩᱨᱩᱢᱩᱴᱩᱭ ᱢᱟ᱾ ᱟᱨᱦᱚᱸ ᱥᱟᱶᱛᱮ ᱛᱟᱵᱚ ᱟᱨᱦᱚᱸ ᱱᱚᱝᱠᱟ ᱤᱧᱟᱹᱜ ᱵᱷᱤᱰᱤᱭᱳ ᱠᱚᱨᱮ ᱢᱤᱢᱤᱫᱴᱤᱡ ᱱᱚᱝᱠᱟ ᱠᱚᱢᱮᱱᱴ ᱦᱤᱡᱩᱜ ᱠᱟᱱᱟ, ᱢᱤᱢᱤᱫ ᱦᱚᱲ ᱠᱚ ᱢᱮᱱᱮᱜᱼᱟ, ᱟᱹᱰᱤ ᱥᱚᱛᱚᱡᱚᱱᱛᱤ ᱜᱮᱨᱮᱱᱴᱤ ᱠᱟᱨᱰ ᱮᱢ ᱥᱟᱵ ᱟᱠᱟᱫ ᱞᱮᱠᱟ ᱵᱷᱤᱰᱤᱭᱳ ᱨᱮᱢ ᱨᱚᱲᱮᱜᱼᱟ ᱡᱮ ᱵᱟᱝ, ᱢᱟᱱᱮ ᱦᱩᱭ ᱩᱛᱟᱹᱨᱚᱜ ᱞᱮᱠᱟ ᱵᱷᱚᱸᱡᱽ ᱫᱤᱥᱚᱢ᱾ ᱵᱚᱭᱦᱟ, ᱤᱠᱟᱹ ᱠᱟᱹᱧᱟ ᱯᱮ, ᱡᱩᱫᱤ ᱵᱟᱹᱧ ᱜᱟᱱᱮᱜᱼᱟ, ᱨᱚᱲ ᱡᱩᱫᱤ ᱵᱟᱹᱧ ᱜᱟᱱᱮᱜᱼᱟ, ᱚᱱᱟ ᱠᱚ ᱞᱟᱹᱜᱤᱫ ᱠᱷᱟᱱ ᱫᱚ ᱟᱯᱮ ᱴᱷᱮᱱ ᱤᱠᱟᱹᱧ ᱠᱷᱚᱡᱚᱜᱼᱟ᱾ ᱢᱮᱱᱠᱷᱟᱱ ᱜᱮᱨᱮᱱᱴᱤ ᱠᱟᱨᱰ ᱫᱚ ᱵᱟᱹᱧ ᱥᱟᱵ ᱟᱠᱟᱫᱼᱟ, ᱪᱮ ᱚᱠᱟ ᱴᱷᱤᱠᱟᱹ ᱦᱚᱸ ᱵᱟᱹᱧ ᱤᱫᱤ ᱟᱠᱟᱫᱼᱟ᱾ ᱢᱮᱱᱠᱷᱟᱱ ᱱᱤᱱᱟᱹᱜ ᱩᱭᱦᱟᱹᱨ ᱢᱟ, ᱵᱷᱚᱸᱡᱽ ᱫᱤᱥᱚᱢ ᱞᱟᱹᱜᱤᱫ ᱡᱩᱫᱤ ᱱᱤᱱᱟᱹᱜ ᱤᱧᱤᱧ ᱢᱮᱱᱮᱜᱼᱟ, ᱦᱚᱲ ᱦᱚᱸᱵᱚᱱ ᱨᱚᱲᱮᱜᱼᱟ, ᱢᱮᱱᱠᱷᱟᱱ ᱵᱷᱳᱴ ᱵᱮᱲᱟ ᱨᱮ ᱦᱤᱡᱩᱜ ᱠᱟᱱᱟ ᱱᱟᱦᱟᱜ 2024 ᱤᱞᱮᱠᱥᱚᱱ, ᱚᱱᱟ ᱵᱮᱲᱟ ᱨᱮᱦᱚᱸ ᱤᱧ ᱥᱩᱢᱩᱝ ᱫᱚ ᱵᱟᱝᱟ, ᱪᱮ ᱟᱞᱮ ᱥᱩᱢᱩᱝ ᱫᱚ ᱵᱟᱝᱟ, ᱯᱟᱨᱴᱤ ᱵᱟᱞᱟ ᱦᱚᱸ ᱢᱮᱱ ᱯᱮ, ᱩᱭᱦᱟᱹᱨ ᱯᱮ ᱛᱟᱵᱚ᱾ ᱟᱵᱚ ᱳᱰᱤᱥᱟ ᱫᱤᱥᱚᱢ ᱠᱟᱱᱟ, ᱳᱰᱤᱥᱟ ᱨᱮᱦᱚᱸ ᱢᱮᱱᱟᱜ ᱟᱠᱟᱫ ᱠᱚᱣᱟ ᱵᱤᱡᱮᱰᱤ, ᱵᱤᱡᱮᱯᱤ, ᱡᱮᱮᱢᱮᱢ, ᱠᱚᱝᱜᱨᱮᱥ, ᱟᱨᱦᱚᱸ ᱚᱱᱠᱟ ᱜᱮ ᱟᱹᱰᱤ ᱜᱚᱴᱟᱝ ᱯᱟᱨᱴᱤ ᱢᱮᱱᱟᱜ ᱟᱠᱟᱫ ᱠᱚᱣᱟ᱾ ᱪᱮᱫ ᱩᱱᱠᱩ ᱫᱚ ᱟᱵᱚ ᱜᱮᱨᱮᱱᱴᱤ ᱠᱟᱨᱰ ᱟᱹᱜᱩ ᱠᱟᱛᱮ ᱠᱚ ᱦᱤᱡᱩᱜ ᱠᱟᱱᱟ? ᱚᱲᱟᱜ ᱚᱲᱟᱜ ᱜᱮᱨᱮᱱᱴᱤ ᱠᱟᱨᱰ ᱠᱚ ᱮᱢᱟ ᱵᱚᱱ ᱠᱟᱱᱟ? ᱦᱮᱡ ᱞᱮᱱᱠᱷᱟᱱ ᱠᱚ ᱦᱟᱹᱱᱤ ᱠᱚ ᱢᱮᱛᱟ ᱵᱚᱱᱟ, "ᱛᱟᱨ ଭତ୍ତା କରିଦେବି, ତାର ଘର କରିଦେବି, ତୁମର ଗାଁରେ ଗୋଟେ ପୋଲ ତିଆରି କରିଦେବି।" ତା ମାନେ ନଦୀ ନଥିଲେ ତୁମ ଗାଁରେ ନଦୀ ଗୋଟେ ନାଳ ତିଆରି କରିବା, ନାଳ ଉପରେ ପୋଲ ତିଆରି କରିବା, ହେଲେ ବି ତୁମେ ମତେ ଭୋଟ ଦିଅ। ᱚᱱᱟ ᱪᱮᱫ ᱜᱮᱨᱮᱱᱴᱤ ᱠᱟᱨᱰ ᱠᱚ ᱮᱢᱟ ᱵᱚᱱ ᱠᱟᱱᱟ ᱵᱚᱭᱦᱟ? ᱞᱟᱹᱭ ᱯᱮ ᱛᱟᱵᱚ᱾ ᱩᱱᱠᱩ ᱪᱮᱫ ᱜᱮᱨᱮᱱᱴᱤ ᱟᱹᱛᱩ ᱟᱹᱛᱩ ᱡᱮ ᱥᱚᱨᱵᱷᱮ ᱠᱟᱛᱮ ᱚᱠᱚᱭᱟᱜ ᱚᱲᱟᱜ ᱵᱟᱹᱱᱩᱜᱼᱟ, ᱚᱠᱚᱭᱟᱜ ᱵᱷᱚᱛᱛᱟ ᱵᱟᱭ ᱧᱟᱢᱟ, ᱪᱮᱫ ᱠᱚ ᱥᱚᱨᱵᱷᱮ ᱟᱠᱟᱫ ᱛᱟᱵᱚ? ᱵᱷᱳᱴ ᱵᱮᱲᱟ ᱨᱮ ᱢᱮᱱᱠᱷᱟᱱ ᱪᱮᱫᱟᱜ ᱩᱱᱠᱩ ᱠᱚᱠᱚᱭ ᱠᱚ ᱦᱤᱡᱩᱜ ᱠᱟᱱᱟ? ᱥᱚᱛᱚᱡᱚᱱᱛᱤ ᱯᱩᱨᱟᱹ ᱜᱮᱨᱮᱱᱴᱤ ᱱᱤᱛᱚᱜ ᱫᱚᱧ ᱠᱚᱨᱟᱣᱟᱹᱧ, ᱮᱢᱟ ᱯᱮᱭᱟᱹᱧ᱾ ᱳᱰᱤᱥᱟ ᱥᱚᱨᱠᱟᱨ ᱦᱚᱸ ᱵᱚᱭᱦᱟ ᱱᱤᱛᱚᱜ ᱫᱷᱟᱹᱵᱤᱡ ᱢᱮᱱ ᱟᱠᱟᱫ, ᱵᱷᱟᱨᱚᱛ ᱥᱚᱨᱠᱟᱨ ᱦᱚᱸ ᱢᱮᱱ ᱟᱠᱟᱫ, ᱤᱧ ᱫᱚᱧ ᱨᱟᱡᱽ ᱛᱤᱧ ᱜᱟᱹᱫᱤ ᱨᱤᱧ ᱫᱩᱲᱩᱵ ᱞᱮᱱᱠᱷᱟᱱ ᱱᱤᱱᱟᱹᱜ ᱪᱟᱹᱠᱨᱤᱧ ᱮᱢᱟ ᱠᱚᱣᱟ ᱢᱮᱱᱛᱮ᱾ ᱮᱢ ᱟᱠᱟᱫ ᱱᱤᱛᱚᱜ ᱫᱷᱟᱹᱵᱤᱡ ᱛᱮ ᱛᱟᱵᱚ ᱛᱤᱱᱟᱹᱜ ᱱᱤᱛᱚᱜ ᱵᱮᱠᱟᱨᱤ ᱥᱚᱢᱚᱥᱥᱟ ᱢᱮᱱᱟᱜ ᱟᱠᱟᱫ ᱜᱮᱭᱟ, ᱜᱚᱴᱟ ᱚᱯᱷᱤᱥ, ᱜᱚᱴᱟ ᱮᱢᱟᱱ ᱛᱮᱢᱟᱱ ᱛᱤᱱᱟᱹᱜ ᱯᱳᱥᱴ ᱵᱷᱮᱠᱮᱱᱴ ᱢᱮᱱᱟᱜᱼᱟ, ᱛᱤᱱᱟᱹᱜ ᱯᱚᱫᱚᱵᱤ ᱵᱷᱮᱠᱮᱱᱴ ᱢᱮᱱᱟᱜᱼᱟ, ᱴᱷᱤᱠᱟᱹᱭᱮᱫᱼᱟ ᱛᱚᱵᱚᱱ᱾ ᱚᱱᱟ ᱞᱟᱹᱜᱤᱫ ᱛᱮ ᱟᱯᱮ ᱴᱷᱮᱱ ᱡᱮᱢᱚᱱ ᱱᱚᱣᱟ ᱡᱤᱱᱤᱥ ᱫᱚ ᱠᱚᱫᱚᱨᱥᱚ ᱫᱚ ᱟᱞᱚᱵᱚᱱ ᱠᱚᱨᱟᱣ ᱢᱟ᱾ ᱵᱷᱚᱸᱡᱽ ᱫᱤᱥᱚᱢ ᱞᱟᱹᱲᱦᱟᱹᱭ ᱠᱟᱱᱟ ᱵᱚᱭᱦᱟ, ᱟᱵᱚᱣᱟᱜ ᱩᱯᱨᱩᱢ ᱞᱟᱹᱜᱤᱫ ᱛᱮ᱾ ᱡᱩᱫᱤ ᱥᱚᱵ ᱛᱮᱦᱮᱧ ᱵᱟᱝ ᱠᱟᱛᱮ 15-20 ᱵᱚᱨᱥᱚ ᱯᱚᱨᱮ ᱨᱮᱦᱚᱸ ᱡᱩᱫᱤ ᱵᱚᱱ ᱧᱟᱢᱟ ᱵᱷᱚᱸᱡᱽ ᱫᱤᱥᱚᱢ, ᱟᱵᱚᱣᱟᱜ ᱜᱮ ᱩᱯᱨᱩᱢ ᱦᱩᱭᱩᱜᱼᱟ, ᱟᱵᱚ ᱟᱹᱫᱤᱢ ᱡᱟᱹᱛᱤ ᱠᱚᱣᱟᱜ ᱩᱯᱨᱩᱢ ᱦᱩᱭᱩᱜᱼᱟ᱾ ᱢᱮᱱᱠᱷᱟᱱ ᱚᱱᱟ ᱫᱚ ᱟᱨᱦᱚᱸ ᱯᱷᱮᱨ ᱡᱷᱟᱲᱠᱷᱚᱸᱰ ᱫᱤᱥᱚᱢ ᱥᱟᱞᱟᱜ ᱫᱚ ᱟᱞᱚᱵᱚᱱ ᱛᱩᱞᱟᱹ ᱢᱟᱯᱞᱟᱭ ᱢᱟ᱾ ᱡᱷᱟᱲᱠᱷᱚᱸᱰ ᱨᱟᱡᱽ ᱡᱷᱟᱲᱠᱷᱚᱸᱰ ᱨᱮ ᱛᱟᱦᱮᱸᱭᱟ, ᱱᱤᱛᱚᱜ ᱫᱚ ᱵᱷᱚᱸᱡᱽ ᱫᱤᱥᱚᱢ ᱵᱚᱱ ᱠᱷᱚᱡᱚᱜ ᱠᱟᱱᱟ᱾ ᱟᱨᱦᱚᱸ ᱢᱤᱢᱤᱫᱴᱤᱡ ᱱᱚᱝᱠᱟ ᱦᱚᱸ ᱡᱤᱱᱤᱥ ᱦᱤᱡᱩᱜ ᱠᱟᱱᱟ, ᱵᱷᱚᱸᱡᱽ ᱫᱤᱥᱚᱢ ᱟᱱᱫᱳᱞᱚᱱ ᱛᱟᱞᱟᱨᱮ ᱦᱚᱲ ᱠᱚᱦᱚᱸ ᱛᱟᱵᱚ ᱟᱹᱰᱤ ᱢᱤᱢᱤᱫᱴᱤᱡ ᱚᱵᱟᱱᱛᱚᱨ ᱡᱩᱠᱛᱤ ᱠᱚ ᱟᱹᱜᱩᱭᱮᱫᱼᱟ, ᱡᱟᱦᱟᱸ ᱪᱮ ᱢᱟᱱᱮ ᱟᱵᱚ ᱩᱭᱦᱟᱹᱨ ᱢᱟ ᱥᱚᱨᱟᱭᱠᱮᱞᱟ ᱠᱷᱚᱨᱥᱚᱣᱟ ᱦᱚᱸ ᱥᱟᱶᱛᱮ ᱠᱚ ᱢᱮᱱᱮᱜᱼᱟ᱾ ᱢᱮᱱᱠᱷᱟᱱ ᱢᱤᱢᱤᱫᱴᱤᱡ ᱨᱤᱧ ᱧᱮᱞ ᱠᱮᱫ ᱠᱷᱟᱱ ᱢᱮᱱ ᱡᱤᱱᱤᱥ ᱵᱟᱝ ᱠᱟᱱᱟ, ᱠᱤᱱᱛᱩ ᱢᱤᱫᱴᱤᱡ ᱵᱟᱫᱽᱫᱷᱚ ᱛᱤᱧ ᱢᱮᱱᱮᱫ ᱟᱹᱧ ᱡᱮ ᱡᱮᱢᱚᱱ ᱚᱱᱟ ᱡᱤᱱᱤᱥ ᱫᱚ ᱟᱞᱚᱵᱚᱱ ᱟᱹᱜᱩᱭ ᱢᱟ᱾ ᱚᱵᱟᱱᱛᱚᱨ ᱡᱩᱠᱛᱤ ᱵᱤᱪᱞᱟᱹ ᱨᱮ ᱟᱞᱚᱵᱚᱱ ᱫᱟᱹᱲ ᱢᱟ ᱟᱵᱚ ᱟᱹᱫᱤᱢ ᱡᱟᱹᱛᱤ ᱠᱚ᱾ ᱱᱤᱱᱟᱹᱜ ᱫᱚ ᱩᱭᱦᱟᱹᱨ ᱠᱟᱜ ᱢᱟ, ᱟᱵᱚ ᱢᱚᱭᱩᱨᱵᱷᱚᱸᱡᱽ ᱨᱮ ᱡᱟᱦᱟᱸᱭ ᱜᱮ ᱯᱟᱨᱴᱤ ᱢᱮᱱᱟᱜ ᱟᱠᱟᱫ, ᱥᱟᱱᱟᱢ ᱯᱟᱨᱴᱤ ᱨᱮᱜᱮ ᱟᱵᱚᱨᱮᱱ ᱦᱚᱲ ᱜᱮ ᱢᱮᱱᱟᱜ ᱟᱠᱟᱫ ᱵᱚᱱᱟ, ᱟᱵᱚ ᱜᱮᱵᱚᱱ ᱠᱮᱪᱟᱜᱚᱜ ᱠᱟᱱᱟ᱾ ᱡᱩᱫᱤ ᱡᱟᱦᱟᱸᱭ ᱜᱮ ᱢᱮᱱᱟᱜ ᱟᱠᱟᱫ, ᱠᱤᱱᱛᱩᱭ ᱢᱮᱱᱮᱜᱼᱟ, ᱵᱤᱡᱮᱯᱤ ᱢᱮᱱᱮᱜᱼᱟ, ᱡᱩᱢᱤᱫᱚᱜᱼᱟ ᱵᱚᱱ, ᱵᱤᱡᱮᱯᱤ ᱨᱮ ᱡᱟᱦᱟᱸᱭ ᱠᱚ ᱢᱮᱱᱟᱜ ᱵᱚᱱᱟ, ᱠᱚᱝᱜᱨᱮᱥ ᱨᱮ ᱡᱟᱦᱟᱸᱭ ᱠᱚ ᱢᱮᱱᱟᱜ, ᱩᱱᱠᱩ ᱠᱚ ᱢᱮᱱᱟ ᱡᱩᱢᱤᱫᱚᱜᱼᱟ ᱵᱚᱱ, ᱡᱮᱮᱢᱮᱢ ᱨᱮ ᱡᱟᱦᱟᱸᱭ ᱢᱮᱱᱟᱜ ᱠᱚᱣᱟ, ᱩᱱᱠᱩ ᱦᱚᱸᱠᱚ ᱢᱮᱱᱟ ᱡᱩᱢᱤᱫᱚᱜᱼᱟ ᱵᱚᱱ, ᱵᱤᱡᱮᱰᱤ ᱨᱮ ᱡᱟᱦᱟᱸᱭ ᱢᱮᱱᱟᱜ ᱠᱚᱣᱟ, ᱩᱱᱠᱩ ᱦᱚᱸᱠᱚ ᱢᱮᱱᱟ ᱡᱩᱢᱤᱫᱚᱜᱼᱟ ᱵᱚᱱ᱾ ᱢᱮᱱᱠᱷᱟᱱ ᱟᱵᱚ ᱫᱚ ᱱᱤᱛᱚᱜ ᱫᱚ ᱵᱟᱪᱷᱟᱣ ᱨᱮᱱᱟᱜ ᱵᱮᱲᱟ ᱥᱮᱴᱮᱨ ᱟᱠᱟᱱᱟ, ᱚᱠᱛᱚ ᱥᱮᱴᱮᱨ ᱟᱠᱟᱱᱟ᱾ ᱚᱠᱚᱭ ᱠᱟᱱᱟᱭ ᱟᱵᱚᱭᱤᱡ, ᱩᱱᱤ ᱵᱮᱥ ᱞᱮᱠᱟ ᱵᱚᱱ ᱴᱷᱤᱠᱟᱹᱭᱟ᱾ ᱟᱵᱚ ᱞᱟᱹᱜᱤᱫ ᱛᱮ ᱚᱠᱚᱭ ᱠᱟᱹᱢᱤ ᱠᱟᱱᱟ, ᱟᱵᱚᱣᱟᱜ ᱩᱯᱨᱩᱢ ᱞᱟᱹᱜᱤᱫ ᱛᱮ ᱚᱠᱚᱭ ᱫৃᱲᱦᱚᱜ ᱠᱟᱱᱟᱭ᱾ ᱢᱮᱱᱠᱷᱟᱱ ᱟᱵᱚᱣᱟᱜ ᱥᱟᱨᱱᱟ ᱫᱷᱚᱨᱚᱢ, ᱟᱵᱚᱣᱟᱜ ᱚᱞᱪᱤᱠᱤ, ᱛᱤᱱᱟᱹᱜ ᱯᱟᱨᱴᱤ ᱠᱚ ᱥᱮᱱ ᱮᱱᱟ, ᱛᱤᱱᱟᱹᱜ ᱫᱤᱱ ᱥᱮᱴᱮᱨ ᱮᱱᱟ, ᱛᱤᱱᱟᱹᱜ ᱜᱮᱨᱮᱱᱴᱤ ᱠᱟᱨᱰ ᱟᱹᱜᱩ ᱠᱟᱛᱮ ᱠᱚ ᱦᱮᱡ ᱞᱮᱱᱟ, ᱚᱠᱚᱭ ᱜᱮᱨᱮᱱᱴᱤ ᱱᱤᱛᱚᱜ ᱫᱷᱟᱹᱵᱤᱡ ᱛᱮ ᱮᱢ ᱟᱠᱟᱫ ᱵᱚᱱᱟᱭ? ᱳᱰᱤᱥᱟ ᱨᱮ ᱨᱟᱡᱽ ᱵᱷᱟᱥᱟ ᱢᱟ ᱚᱱᱟ ᱢᱟ ᱪᱷᱟᱲᱚ, ᱥᱟᱨᱱᱟ ᱫᱷᱚᱨᱚᱢ ᱛᱤᱱᱟᱹᱜ ᱨᱟᱞᱤ ᱦᱩᱭᱩᱜ ᱠᱟᱱᱟ, ᱛᱤᱱᱟᱹᱜ ᱢᱤᱪᱷᱤᱞ ᱦᱩᱭᱩᱜ ᱠᱟᱱᱟ, ᱟᱵᱚ ᱢᱚᱭᱩᱨᱵᱷᱚᱸᱡᱽ ᱥᱩᱢᱩᱝ, ᱳᱰᱤᱥᱟ ᱥᱩᱢᱩᱝ ᱵᱟᱝᱟ, ᱡᱷᱟᱲᱠᱷᱚᱸᱰ ᱨᱮᱦᱚᱸ ᱦᱩᱭᱩᱜ ᱠᱟᱱᱟ ᱢᱤᱪᱷᱤᱞ ᱚᱱᱟ ᱞᱟᱹᱜᱤᱫ, ᱥᱟᱨᱱᱟ ᱫᱷᱚᱨᱚᱢ ᱧᱟᱢ ᱞᱟᱹᱜᱤᱫ ᱛᱮ᱾ ᱟᱨᱮ ᱵᱟᱵᱟ, ᱟᱵᱚᱣᱟᱜ ᱫᱷᱚᱨᱚᱢ ᱨᱮᱱᱟᱜ ᱩᱯᱨᱩᱢ ᱫᱚ ᱩᱠᱩᱨᱤᱡ? ᱟᱵᱚᱣᱟᱜ ᱫᱷᱚᱨᱚᱢ ᱴᱷᱟᱶ ᱨᱮᱱᱟᱜ ᱩᱯᱨᱩᱢ, ᱫᱷᱚᱨᱚᱢ ᱨᱮᱱᱟᱜ ᱩᱯᱨᱩᱢ ᱵᱟᱝ ᱦᱩᱭ ᱟᱠᱟᱱ ᱵᱷᱳᱨ ᱫᱷᱚᱨᱚᱢ ᱴᱷᱟᱶ ᱨᱮᱱᱟᱜ ᱩᱯᱨᱩᱢ ᱦᱚᱸ ᱵᱟᱭ ᱦᱤᱡᱩᱜᱼᱟ᱾ ᱟᱨ ᱱᱚᱜᱼᱚᱭ ᱱᱚᱝᱠᱟᱱ ᱡᱤᱱᱤᱥ ᱞᱟᱹᱜᱤᱫ ᱛᱮᱜᱮ ᱜᱮᱨᱮᱱᱴᱤ ᱫᱚ ᱵᱚᱭᱦᱟ ᱵᱟᱹᱧ ᱮᱢᱮᱜᱼᱟ, ᱜᱮᱨᱮᱱᱴᱤ ᱠᱟᱨᱰ ᱦᱚᱸ ᱵᱟᱹᱧ ᱮᱢᱮᱜᱼᱟ, ᱠᱤᱱᱛᱩ ᱱᱤᱱᱟᱹᱜ ᱫᱚ ᱜᱮᱨᱮᱱᱴᱤ ᱜᱮᱭᱟ, ᱡᱩᱫᱤ ᱟᱵᱚ ᱵᱷᱚᱸᱡᱽ ᱫᱤᱥᱚᱢ ᱵᱚᱱ ᱧᱟᱢ ᱞᱮᱠᱷᱟᱱ ᱟᱵᱚᱣᱟᱜ ᱩᱯᱨᱩᱢ ᱧᱟᱢᱚᱜᱼᱟ, ᱟᱵᱚᱣᱟᱜ ᱩᱯᱨᱩᱢ ᱞᱟᱹᱜᱤᱫ ᱵᱚᱱ ᱠᱮᱴᱮᱡ ᱫᱟᱲᱮᱭᱟᱜᱼᱟ᱾ ᱟᱨ ᱚᱱᱟ ᱢᱟᱧ ᱢᱮᱛᱟ ᱯᱮ ᱠᱟᱱ, ᱡᱟᱦᱟᱸᱭ ᱜᱮᱠᱚ ᱦᱩᱭᱩᱜ, ᱱᱤᱛᱚᱜ ᱱᱚᱝᱠᱟ ᱵᱚᱨᱚ ᱵᱚᱞᱚ ᱟᱠᱟᱱᱟ, ᱟᱠᱚᱣᱟᱜ ᱢᱚᱱᱮ ᱱᱚᱝᱠᱟ ᱫᱷᱟᱫᱚᱥ ᱦᱮᱡ ᱟᱠᱟᱱᱟ, ᱦᱤᱡᱩᱜ ᱠᱟᱱ ᱵᱮᱲᱟ ᱨᱮ, ᱦᱤᱡᱩᱜ ᱠᱟᱱ ᱵᱷᱳᱴ ᱫᱤᱱ ᱨᱮ ᱪᱮᱫ ᱪᱮᱠᱟᱜᱼᱟ, ᱚᱠᱚᱭ ᱞᱮ ᱛᱟᱦᱮᱱᱟ, ᱚᱠᱚᱭᱟᱜ ᱥᱚᱛᱛᱟ ᱟᱫᱚᱜᱼᱟ, ᱥᱟᱱᱟᱢ ᱦᱚᱲ ᱪᱤᱱᱛᱟ ᱨᱮ ᱢᱮᱱᱟᱜ ᱟᱠᱟᱫ ᱵᱚᱱᱟ᱾ ᱵᱷᱚᱸᱡᱽ ᱫᱤᱥᱚᱢ ᱧᱟᱢᱚᱜ ᱵᱟᱝ ᱧᱟᱢᱚᱜ, ᱚᱱᱟ ᱫᱚ ᱟᱹᱰᱤ ᱥᱟᱺᱜᱤᱧ ᱠᱟᱛᱷᱟ ᱠᱟᱱᱟ᱾ ᱚᱱᱟ ᱫᱚ ᱟᱵᱚᱣᱟᱜ ᱠᱩᱨᱩᱢᱩᱴᱩ, ᱡᱩᱫᱤ ᱟᱵᱚᱣᱟᱜ ᱡᱩᱠᱛᱤ ᱴᱷᱤᱠᱟ, ᱟᱵᱚᱣᱟᱜ ᱩᱯᱚᱥᱛᱷᱟᱯᱚᱱᱟ ᱯᱚᱫᱽᱫᱷᱚᱛᱤ ᱴᱷᱤᱠᱟ, ᱮᱱᱠᱷᱟᱱ ᱚᱱᱟ ᱫᱚ ᱱᱤᱦᱟᱹᱛᱤ ᱵᱚᱱ ᱧᱟᱢ ᱜᱮᱭᱟ᱾ ᱟᱨ ᱟᱵᱚᱣᱟᱜ ᱩᱯᱚᱥᱛᱷᱟᱯᱚᱱᱟ, ᱟᱵᱚᱣᱟᱜ ᱡᱩᱠᱛᱤ ᱡᱩᱫᱤ ᱴᱷᱤᱠ ᱟᱠᱟᱨ ᱛᱮ ᱵᱟᱭ ᱛᱟᱦᱮᱸ ᱠᱚᱜᱼᱟ, ᱴᱷᱤᱠ ᱡᱟᱭᱜᱟ ᱨᱮ ᱡᱩᱫᱤ ᱵᱟᱭ ᱥᱮᱴᱮᱨ ᱫᱟᱲᱮᱭᱟᱜᱼᱟ, ᱮᱱᱠᱷᱟᱱ ᱚᱱᱟ ᱧᱟᱢᱚᱜ ᱫᱚ ᱢᱩᱥᱠᱤᱞ ᱜᱮᱭᱟ, ᱚᱱᱟ ᱫᱚ ᱴᱷᱟᱹᱣᱠᱟᱹ ᱜᱮᱭᱟ᱾ ᱚᱱᱟ ᱞᱟᱹᱜᱤᱫ ᱡᱟᱦᱟᱸᱭ ᱜᱮᱵᱚᱱ ᱠᱚᱢᱮᱱᱴᱮᱫ, ᱡᱟᱦᱟᱸᱭ ᱜᱮᱵᱚᱱ ᱢᱮᱱᱮᱫ, ᱡᱟᱦᱟᱸᱭ ᱜᱮ ᱰᱤᱵᱮᱴ ᱨᱮ ᱡᱩᱫᱤ ᱦᱤᱡᱩᱜᱼᱟ, ᱤᱧ ᱢᱟᱧ ᱢᱮᱛᱟ ᱯᱮ ᱠᱟᱱ ᱜᱮᱭᱟ ᱛᱟᱵᱚ ᱵᱚᱭᱦᱟ, ᱡᱩᱫᱤ ᱥᱟᱹᱨᱤ ᱡᱟᱹᱥᱛᱤ ᱟᱨᱦᱚᱸ ᱜᱟᱯᱟᱞᱢᱟᱨᱟᱣ, ᱚᱱᱟ ᱫᱚ ᱡᱩᱠᱛᱤ ᱫᱚ ᱵᱟᱝᱟ, ᱜᱟᱯᱟᱞᱢᱟᱨᱟᱣ ᱥᱟᱱᱟᱭᱮᱫ ᱵᱚᱱ ᱠᱷᱟᱱ ᱫᱚ ᱟᱯᱮᱭᱟᱜ ᱱᱚᱢᱵᱚᱨ ᱛᱟᱯᱮ ᱠᱚᱢᱮᱱᱴ ᱨᱮ ᱤᱢᱟᱹᱧ ᱯᱮ, ᱠᱚᱢᱮᱱᱴ ᱠᱟᱛᱮ ᱞᱟᱹᱭᱟᱹᱧ ᱯᱮ, ᱤᱧ ᱱᱤᱦᱟᱹᱛᱤᱧ ᱯᱷᱳᱱ ᱜᱮᱭᱟ, ᱟᱯᱮ ᱥᱟᱞᱟᱜ ᱤᱧ ᱡᱳᱜᱟᱡᱳᱜᱽ ᱜᱮᱭᱟ᱾ ᱵᱩᱜᱤ ᱵᱟᱹᱲᱤᱡ ᱵᱟᱨ ᱯᱮ ᱯᱚᱫ ᱟᱯᱮ ᱥᱟᱞᱟᱜ ᱜᱟᱞᱚᱪ ᱦᱩᱭᱩᱜ ᱜᱮᱭᱟ᱾ ᱥᱟᱶᱛᱮ ᱫᱚᱨᱠᱟᱨ ᱯᱟᱲᱟᱜ ᱡᱚᱛᱚ ᱫᱤᱱ ᱞᱟᱹᱜᱤᱫ ᱦᱚᱸ ᱡᱩᱲᱟᱹᱭᱚᱜ ᱜᱮᱭᱟ᱾ ᱦᱩᱭᱛᱚ ᱟᱯᱮᱭᱟᱜ ᱦᱚᱸ ᱡᱩᱫᱤ ᱵᱮᱥᱚᱜᱼᱟ ᱜᱟᱞᱚᱪ, ᱮᱱᱠᱷᱟᱱ ᱫᱚ ᱟᱯᱮᱭᱟᱜ ᱦᱚᱨ ᱦᱚᱸᱵᱚᱱ ᱯᱟᱸᱡᱟᱭ ᱜᱮᱭᱟ, ᱟᱯᱮᱭᱟᱜ ᱦᱚᱨᱤᱧ ᱯᱟᱸᱡᱟᱭ ᱜᱮᱭᱟ᱾ ᱟᱨ ᱡᱩᱫᱤ ᱤᱧ ᱠᱷᱚᱱᱟᱜ ᱡᱩᱫᱤ ᱟᱨᱦᱚᱸ ᱡᱩᱫᱤ ᱚᱠᱚᱭᱟᱜ ᱵᱮᱥᱚᱜᱼᱟ, ᱩᱱᱤ ᱦᱚᱸᱵᱚᱱ ᱯᱟᱸᱡᱟᱭ ᱜᱮᱭᱟ᱾ ᱠᱤᱱᱛᱩ ᱡᱚᱛᱚ ᱦᱚᱲ ᱛᱮᱜᱮ ᱵᱚᱱ ᱪᱷᱩᱴᱟᱹᱣ ᱠᱚᱜᱼᱟ᱾ ᱱᱤᱱᱟᱹᱜ ᱫᱚ ᱟᱯᱮ ᱴᱷᱮᱱ ᱟᱹᱰᱤ ᱟᱹᱰᱤ ᱱᱮᱦᱚᱨ ᱛᱟᱦᱮᱱ ᱠᱟᱱᱟ, ᱡᱮᱢᱚᱱ ᱥᱟᱱᱟᱢ ᱦᱚᱲ ᱴᱷᱮᱱ ᱱᱮᱦᱚᱨ ᱛᱟᱦᱮᱱ ᱠᱟᱱᱟ, ᱟᱵᱚ ᱟᱹᱫᱤᱢ ᱡᱟᱹᱛᱤ ᱡᱟᱦᱟᱸᱭ ᱜᱮ ᱢᱮᱱᱟᱜ ᱟᱠᱟᱫ ᱥᱟᱱᱟᱢ ᱦᱚᱲ ᱴᱷᱮᱱ ᱱᱮᱦᱚᱨ ᱛᱟᱦᱮᱱ ᱠᱟᱱᱟ, ᱡᱮᱢᱚᱱ ᱟᱹᱰᱤ ᱡᱳᱨ ᱜᱮᱵᱚᱱ ᱠᱩᱨᱩᱢᱩᱴᱩᱭᱟ, ᱟᱹᱰᱤ ᱡᱳᱨ ᱜᱮᱵᱚᱱ ᱪᱷᱩᱴᱟᱹᱜᱼᱟ᱾ ᱡᱟᱦᱟᱸ ᱞᱮᱠᱟ ᱥᱮᱫᱟᱭ ᱦᱟᱯᱲᱟᱢ ᱠᱚᱠᱚ ᱡᱩᱢᱤᱫ ᱞᱮᱱᱟ, ᱚᱱᱠᱟ ᱜᱮᱵᱚᱱ ᱪᱷᱩᱴᱟᱹᱜᱼᱟ, ᱤᱧᱟᱹᱜ ᱱᱮᱦᱚᱨ ᱫᱚ᱾ ᱥᱟᱶᱛᱮ ᱛᱮᱦᱮᱧ ᱡᱟᱦᱟᱸ ᱜᱤᱧ ᱢᱮᱱ ᱟᱠᱟᱫ, ᱱᱚᱣᱟ ᱨᱮᱱᱟᱜ ᱡᱤᱱᱤᱥ ᱨᱮᱱᱟᱜ ᱛᱟᱵᱚ, ᱡᱩᱫᱤ ᱚᱠᱚᱭ ᱠᱚ ᱡᱟᱦᱟᱸ ᱜᱮ ᱛᱟᱵᱚ, ᱡᱟᱦᱟᱸᱭᱟᱜ ᱚᱲᱟᱜ ᱞᱩᱛᱩᱨ ᱨᱮᱜᱮ ᱯᱟᱨᱡᱟᱵ, ᱡᱟᱦᱟᱸᱭ ᱜᱮᱵᱚᱱ ᱧᱮᱞ ᱱᱟᱜ, ᱡᱮᱢᱚᱱ ᱚᱨᱛᱷᱚ ᱫᱚ ᱛᱤᱧ ᱟᱞᱚ, ᱚᱱᱟ ᱟᱞᱚᱵᱚᱱ ᱚᱱᱚᱨᱛᱷᱚᱭ ᱢᱟ, ᱚᱱᱟ ᱨᱮᱱᱟᱜ ᱠᱚᱫᱚᱨᱛᱷᱚ ᱫᱚ ᱟᱞᱚᱵᱚᱱ ᱠᱚᱫᱚᱨᱛᱷᱚᱭ ᱢᱟ᱾ ᱡᱮᱢᱚᱱ ᱦᱟᱺᱰᱤ ᱞᱟᱹᱜᱤᱫ ᱛᱤᱧ ᱢᱮᱱ ᱟᱠᱟᱫᱟᱹᱧ, ᱫᱷᱚᱨᱚᱢ ᱨᱮᱱᱟᱜ ᱠᱟᱛᱷᱟᱧ ᱢᱮᱱ ᱟᱠᱟᱫᱟᱹᱧ, ᱫᱷᱚᱨᱚᱢ ᱞᱟᱹᱜᱤᱫ ᱛᱮ, ᱫᱷᱚᱨᱚᱢ ᱫৃঢ় ᱞᱟᱹᱜᱤᱫ ᱛᱮ, ᱫᱷᱚᱨᱚᱢ ᱛᱤᱸᱜᱩ ᱠᱮᱴᱮᱡ ᱞᱟᱹᱜᱤᱫ ᱛᱮᱜᱮ ᱤᱧ ᱫᱚ ᱛᱮᱦᱮᱧ ᱟᱯᱮ ᱠᱚ ᱥᱟᱢᱟᱝ ᱛᱤᱧ ᱦᱤᱡᱩᱜ ᱠᱟᱱᱟ᱾ ᱡᱮᱢᱚᱱ ᱥᱟᱶᱛᱮ ᱟᱵᱚ ᱥᱟᱶᱛᱟ ᱨᱮ ᱢᱤᱫ ᱞᱮᱛᱟᱲ ᱵᱚᱱ ᱢᱮᱱᱟ, ᱡᱮᱦᱮᱛᱩ ᱨᱮᱸᱜᱮᱡ ᱚᱨᱮᱡ ᱢᱮᱱᱟᱜ ᱟᱠᱟᱫ ᱵᱚᱱᱟ, ᱨᱮᱸᱜᱮᱡ ᱚᱨᱮᱡ ᱦᱚᱲ ᱠᱚᱣᱟᱜ ᱱᱟᱯᱟᱭᱚᱜ ᱞᱟᱹᱜᱤᱫ ᱛᱮ, ᱨᱮᱸᱜᱮᱡ ᱚᱨᱮᱡ ᱦᱚᱲ ᱠᱚ ᱱᱟᱯᱟᱭ ᱛᱮᱵᱚᱱ ᱚᱣᱟᱨ ᱨᱟᱠᱟᱵ ᱠᱚ ᱞᱟᱹᱜᱤᱫ ᱛᱮ ᱱᱚᱣᱟ ᱠᱟᱛᱷᱟ ᱫᱚᱧ ᱢᱮᱱ ᱟᱠᱟᱫᱼᱟ᱾ ᱡᱩᱫᱤ ᱢᱮᱱ ᱛᱟᱞᱟᱨᱮ ᱚᱠᱟᱨᱮ ᱡᱩᱫᱤᱧ ᱵᱷᱩᱞ ᱟᱠᱟᱫᱟᱹᱧ, ᱜᱟᱹᱞᱛᱤ ᱟᱠᱟᱫᱟᱹᱧ, ᱡᱩᱫᱤ ᱦᱩᱲᱟᱹᱜᱚᱜ ᱠᱟᱱᱟ, ᱚᱠᱚᱭᱟᱜ ᱢᱚᱱᱮ ᱡᱩᱫᱤ ᱠᱚᱥᱴᱚ ᱦᱮᱡ ᱠᱚᱜᱼᱟ, ᱟᱯᱮ ᱚᱱᱟ ᱡᱚᱞᱛᱤᱭᱟᱱ ᱛᱮ ᱟᱨᱦᱚᱸ ᱡᱚᱞᱛᱤᱭᱟᱱ ᱛᱮ ᱫᱚᱦᱲᱟᱧ ᱱᱮᱦᱚᱨᱚᱜ ᱠᱟᱹᱱᱟᱹᱧ, ᱜᱚᱰ ᱡᱚᱦᱟᱨᱚᱜ ᱠᱟᱹᱱᱟᱹᱧ, ᱱᱮᱦᱚᱨᱚᱜ ᱠᱟᱹᱱᱟᱹᱧ, ᱡᱮᱢᱚᱱ ᱤᱠᱟᱹ ᱯᱮ ᱤᱢᱟᱹᱧᱟ ᱟᱨ ᱯᱮ ᱤᱠᱟᱹ ᱠᱟᱹᱧᱟ ᱢᱮᱱᱛᱮ ᱜᱮ ᱱᱮᱦᱚᱨ, ᱢᱟᱱᱮ ᱟᱯᱮ ᱴᱷᱮᱱᱤᱧ ᱱᱮᱦᱚᱨᱚᱜ ᱠᱟᱹᱱᱟᱹᱧ᱾ ᱥᱟᱶᱛᱮ ᱫᱮᱞᱟ ᱵᱚᱱ ᱟᱨᱦᱚᱸ ᱵᱚᱱ ᱢᱮᱱᱟ, ᱟᱨᱦᱚᱸ ᱵᱟᱨ ᱵᱟᱨᱤᱧ ᱢᱮᱱᱟ, ᱫᱤᱱ ᱦᱤᱞᱳᱜ ᱤᱧ ᱢᱮᱱᱟ, ᱡᱮᱢᱚᱱ ᱤᱧᱟᱹᱜ ᱡᱟᱦᱟᱸ ᱩᱯᱨᱩᱢ ᱞᱟᱹᱜᱤᱫ ᱛᱤᱧ ᱪᱷᱩᱴᱟᱹᱣ ᱠᱟᱹᱱᱟᱹᱧ, ᱵᱚᱝ ᱡᱟᱦᱟᱸ ᱞᱟᱹᱜᱤᱫ ᱛᱮ ᱤᱧ ᱛᱮᱦᱮᱧ ᱟᱵᱚᱣᱟᱜ ᱩᱯᱨᱩᱢᱤᱧ ᱠᱷᱚᱡᱚᱜᱚᱜ ᱠᱟᱱᱟ, ᱚᱱᱟ ᱫᱚ ᱢᱟᱨᱟᱝ ᱵᱩᱨᱩᱣᱟᱜ ᱩᱢᱩᱞ᱾ ᱫᱮᱞᱟ ᱵᱚᱱ ᱢᱮᱱᱟ, ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱥᱟᱨᱱᱟ ᱫᱷᱚᱨᱚᱢ ᱡᱤᱛᱠᱟᱹᱨ, ᱥᱩᱱᱟᱹᱨᱟᱢ ᱥᱚᱨᱮᱱ ᱡᱤᱛᱠᱟᱹᱨ᱾ ᱥᱟᱱᱟᱢ ᱠᱚ ᱢᱟ ᱛᱚᱵᱮ ᱠᱷᱟᱱ ᱵᱤᱫᱟᱹᱭ, ᱡᱚᱦᱟᱨ᱾